ᱠᱤᱞᱳ ᱜᱟᱱ ᱨᱚᱥᱜᱩᱞᱟᱹ ᱡᱚᱢ ᱠᱟᱛᱮᱧ ᱞᱚᱦᱚᱢ ᱮᱢᱟᱱ ᱠᱚᱜᱼᱟ᱾ ᱤᱧ ᱫᱚ ᱱᱩᱭ ᱫᱟᱫᱟᱞᱟ ᱥᱮ ᱪᱤᱠᱟᱹ ᱴᱷᱮᱱᱮ ᱩᱰᱩᱠ ᱠᱮᱫᱟ᱾ ᱥᱟᱞᱟ ᱮᱸᱜᱟ ᱢᱮ᱾ ᱛᱤᱦᱤᱧ ᱫᱚ ᱚᱱᱟᱛᱮ ᱨᱟᱹᱥᱠᱟᱹᱧ ᱵᱩᱡᱷᱟᱹᱣᱮᱫᱼᱟ, ᱚᱱᱟᱛᱮ ᱠᱩᱥᱤᱧ ᱵᱩᱡᱷᱟᱹᱣᱮᱫᱼᱟ᱾ ᱮᱱᱛᱮ ᱛᱤᱦᱤᱧ ᱫᱚ ᱱᱟᱦᱟᱜ ᱛᱤᱱᱟᱹᱜ ᱥᱟᱱᱟ ᱛᱟᱦᱮᱸ ᱠᱟᱱ ᱛᱤᱧᱟᱹ, ᱥᱟᱱᱟᱢ ᱯᱩᱨᱟᱹᱣᱮᱱᱟ᱾ ᱛᱤᱱᱟᱹᱜ ᱠᱟᱹᱴᱤᱡ ᱠᱷᱚᱡ ᱢᱚᱱᱮ ᱛᱟᱦᱮᱸ ᱠᱟᱱᱟ, ᱥᱟᱱᱟᱢ ᱯᱩᱨᱟᱹᱣᱮᱱᱟ᱾ ᱮᱱᱛᱮ ᱚᱱᱮ ᱠᱚ ᱢᱮᱱᱟ, ᱰᱟᱱᱥ ᱨᱮᱭᱟᱜ ᱢᱚᱱᱮ ᱛᱟᱦᱮᱸ ᱠᱟᱱᱟ, ᱚᱱᱟ ᱦᱚᱸ ᱯᱩᱨᱟᱹᱣᱮᱱ ᱛᱤᱧᱟᱹ᱾ ᱥᱤᱝᱜᱟᱨ ᱵᱮᱱᱟᱜ ᱨᱮᱭᱟᱜ ᱢᱚᱱᱮ ᱛᱟᱦᱮᱸ ᱠᱟᱱᱟ, ᱚᱱᱟ ᱦᱚᱸ ᱯᱩᱨᱟᱹᱣᱮᱱᱟ᱾ ᱛᱮᱦᱮᱧ ᱫᱚ ᱱᱟᱦᱟᱜ ᱞᱟᱹᱭᱟᱢ ᱠᱟᱹᱱᱟᱹᱧ, ᱠᱟᱹᱴᱤᱡ ᱠᱟᱹᱴᱤᱡ ᱠᱩᱲᱤ ᱜᱤᱫᱽᱨᱟᱹ, ᱠᱚᱲᱟ ᱜᱤᱫᱽᱨᱟᱹ, ᱦᱟᱲᱟᱢ ᱠᱚ, ᱵᱩᱲᱦᱤ ᱠᱚ, ᱥᱟᱱᱟᱢ ᱠᱚ ᱰᱟᱱᱥ ᱠᱞᱟᱥ ᱞᱟᱹᱜᱤᱫ ᱤᱧ ᱡᱷᱤᱡ ᱟᱠᱟᱜᱼᱟ᱾ ᱛᱮᱦᱮᱧ ᱠᱷᱚᱱ ᱫᱚ ᱱᱟᱦᱟᱜ ᱤᱧᱟᱹᱜ ᱠᱞᱟᱥ ᱨᱮ, ᱛᱮᱦᱮᱧ ᱠᱷᱚᱱ ᱫᱚ ᱤᱧᱟᱹᱜ ᱠᱞᱟᱥ ᱨᱮ ᱱᱟᱦᱟᱜ ᱜᱤᱫᱽᱨᱟᱹ ᱠᱚᱠᱚ ᱮᱰᱢᱤᱥᱚᱱᱚᱜᱼᱟ᱾ ᱦᱚᱸ, ᱮᱰᱢᱤᱥᱚᱱ ᱫᱚ, ᱮᱰᱢᱤᱥᱚᱱ, ᱮᱰᱢᱤᱥᱚᱱ᱾ ᱤᱧ ᱫᱚ ᱮᱰᱢᱤᱥᱚᱱ ᱫᱚ ᱪᱮᱫᱟᱜ ᱠᱚ ᱮᱰᱢᱤᱥᱚᱱᱚᱜᱼᱟ? ᱵᱷᱚᱨᱛᱤ ᱟᱠᱚ᱾ ᱛᱮᱦᱮᱧ ᱠᱷᱚᱱ ᱫᱚ ᱱᱟᱦᱟᱜ ᱥᱟᱱᱟᱢ ᱠᱚ ᱠᱩᱲᱤ ᱠᱚᱲᱟ ᱠᱚ ᱥᱟᱱᱟᱢ ᱰᱮᱱᱥ ᱤᱧ ᱪᱮᱫ ᱟᱠᱚᱣᱟ᱾ ᱤᱧ ᱫᱚ ᱞᱟᱹᱭᱟᱢ ᱠᱟᱱᱟ, ᱱᱚᱣᱟ ᱚᱞ ᱤᱱᱰᱤᱭᱟ ᱨᱮ ᱞᱟᱹᱭᱟᱢ ᱠᱟᱱᱟ, ᱛᱤᱱᱟᱹᱜ ᱫᱩᱱᱤᱭᱟᱹ ᱨᱮ ᱞᱟᱹᱭᱟᱢ ᱠᱟᱱᱟ, ᱩᱱᱟᱹᱜ ᱯᱩᱨᱟᱹ ᱜᱚᱴᱟ ᱫᱩᱱᱤᱭᱟᱹ ᱨᱮ ᱞᱟᱹᱭᱟᱢ ᱠᱟᱱᱟ, ᱚᱱᱠᱟᱱ ᱰᱟᱱᱥᱟᱨ ᱠᱟᱹᱱᱟᱹᱧ ᱵᱚᱞᱮ, ᱞᱟᱹᱭᱟᱢ ᱠᱟᱱᱟ, ᱢᱤᱫᱴᱟᱝ ᱦᱚᱲ ᱦᱚᱸ ᱵᱟᱠᱚ ᱧᱮᱞ ᱟᱠᱟᱫᱤᱧᱟ᱾ ᱤᱧ ᱫᱚ ᱪᱮᱠᱟ ᱧᱮᱞ ᱢᱮᱭᱟ ᱵᱷᱟᱞᱟ? ᱪᱮᱠᱟ ᱧᱮᱞ ᱢᱮᱭᱟ? ᱟᱢ ᱫᱚ ᱦᱟᱱᱮ ᱢᱳᱵᱟᱭᱤᱞ ᱵᱷᱤᱛᱨᱤ ᱨᱮ ᱢᱮᱱᱮᱡ ᱵᱟᱲᱟᱭᱟ, ᱪᱤᱞᱤ ᱩᱱᱤ ᱫᱚ ᱪᱟᱹᱴᱤᱡ ᱠᱟᱛᱮ ᱫᱚ ᱛᱷᱚᱲᱚᱧ ᱧᱮᱞᱮᱫ ᱢᱮᱭᱟ, ᱛᱤᱱᱟᱹᱜ ᱞᱟᱹᱴᱩ ᱢᱮᱱᱟᱢᱟ, ᱵᱟᱹᱱᱩᱢᱟ᱾ ᱦᱳᱭ᱾ ᱟᱪᱪᱷᱟ, ᱦᱟᱯᱮ ᱠᱟᱹᱴᱤᱡ ᱠᱚ ᱦᱮᱡ ᱞᱮᱱ ᱜᱮ, ᱛᱤᱱᱟᱹᱜ ᱜᱟᱱ ᱠᱚ ᱦᱤᱡᱩᱜ ᱠᱟᱱᱟ, ᱩᱱᱠᱩ ᱠᱟᱹᱴᱤᱡ, ᱩᱱᱠᱩᱣᱟᱜ, ᱢᱟᱱᱮ, ᱮᱰᱢᱤᱥᱚᱱ ᱤᱧ ᱦᱟᱛᱟᱣᱟ, ᱤᱱᱟᱹ ᱛᱟᱭᱚᱢ ᱛᱮᱦᱮᱧ ᱠᱷᱚᱱ ᱜᱮ ᱠᱞᱟᱥ ᱤᱧ ᱥᱮᱬᱟ ᱟᱠᱚᱣᱟ᱾ ᱢᱟ ᱛᱚᱵᱮ ᱵᱷᱩᱛ ᱪᱩᱱᱟ ᱵᱷᱩᱛᱟᱨ ᱵᱷᱩᱛ ᱠᱩᱲ ᱠᱟᱞᱤ ᱵᱚᱜᱚ ᱠᱟᱞᱤ ᱫᱩᱫᱩ ᱯᱟᱨᱵᱚᱛᱤ, ᱢᱟ ᱛᱚᱵᱮ ᱢᱮᱱᱟᱜ ᱯᱮᱭᱟ ᱵᱟᱹᱱᱩᱜ ᱯᱮᱭᱟ ᱪᱮᱛᱟᱱ ᱞᱟᱛᱟᱨ ᱵᱷᱤᱛᱤᱨ ᱜᱚᱴᱟ ᱴᱟᱯ ᱴᱟᱯᱟᱨ ᱨᱟᱯ ᱨᱟᱯᱟ ᱪᱟᱯ ᱪᱟᱯᱟ ᱞᱟᱸᱰᱟ ᱞᱩᱸᱰᱩ ᱯᱷᱩᱥ᱾ ᱡᱮᱢᱚᱱ ᱡᱤᱱᱥ ᱯᱮᱱᱴ ᱠᱩᱲᱤ ᱵᱟᱞᱟ, ᱡᱤᱱᱥ ᱯᱮᱱᱴ ᱵᱟᱞᱟ ᱦᱚᱨᱚᱜ ᱵᱟᱞᱟ ᱠᱩᱲᱤ ᱠᱚ ᱦᱤᱡᱩᱜ ᱢᱟ, ᱪᱚᱨᱚᱠ ᱪᱚᱨᱚᱠ ᱠᱩᱲᱤ ᱠᱚ ᱦᱤᱡᱩᱜ ᱢᱟ, ᱡᱮᱢᱚᱱ ᱤᱧᱟᱹᱜ ᱠᱞᱟᱥ ᱨᱮᱠᱚ ᱪᱮᱫ᱾ ᱰᱟᱱᱥ ᱫᱚ ᱵᱟᱹᱧ ᱵᱟᱰᱟᱭᱟ ᱱᱟ ᱥᱟᱞᱟ᱾ ᱪᱟᱵᱟᱭᱮᱱᱟ᱾ ᱟᱫᱚᱧ ᱚᱱᱠᱟᱭᱮᱫᱟ, ᱦᱚᱨ ᱦᱚᱨ ᱛᱮᱧ ᱥᱮᱨᱮᱧ ᱤᱫᱤ ᱞᱮᱠᱷᱟᱱ ᱰᱟᱦᱟᱨ ᱠᱷᱟᱴᱚ ᱧᱚᱜᱚᱜᱼᱟ, ᱚᱱᱟ ᱠᱷᱟᱹᱛᱤᱨ ᱛᱮ ᱞᱟᱸᱜᱟ ᱵᱟᱹᱧ ᱟᱹᱭᱠᱟᱹᱣᱟ, ᱥᱮᱨᱮᱧ ᱥᱮᱨᱮᱧ ᱛᱤᱧ ᱦᱤᱡᱩᱜ ᱠᱟᱱᱟ᱾ ᱟᱫᱚ ᱢᱟ, ᱚᱲᱟᱜ ᱨᱮ ᱢᱟ ᱤᱧ ᱟᱭᱳᱧ ᱞᱟᱹᱭ ᱟᱠᱟᱫᱮᱭᱟ ᱡᱮ ᱤᱧ ᱫᱚ ᱰᱟᱱᱥ ᱠᱞᱟᱥ ᱤᱧ ᱪᱟᱞᱟᱜᱼᱟ, ᱢᱮᱱᱠᱷᱟᱱ ᱪᱟᱞᱟᱜ ᱢᱟᱧ ᱪᱟᱞᱟᱜ ᱠᱟᱱᱟ, ᱟᱫᱚ ᱦᱚᱲ ᱢᱟ ᱵᱟᱹᱧ ᱧᱮᱞ ᱟᱠᱟᱫ ᱠᱚᱣᱟ᱾ ᱟᱫᱚ ᱚᱠᱚᱭᱤᱧ ᱠᱩᱞᱤ ᱠᱚᱣᱟ, ᱱᱚᱣᱟ ᱠᱚᱨᱮ ᱚᱠᱟ ᱠᱚᱨᱮ ᱢᱮᱱᱟᱜᱼᱟ, ᱚᱠᱚᱭ ᱠᱚ ᱪᱮᱫ ᱠᱚ ᱠᱟᱱᱟ? ᱠᱷᱟᱹᱞᱤ ᱵᱟᱰᱟᱭ ᱢᱟᱧ ᱵᱟᱰᱟᱭᱟ ᱵᱚᱞᱮ ᱱᱚᱣᱟ ᱠᱚᱨᱮ ᱠᱚ ᱪᱮᱫ ᱟᱠᱚ ᱠᱟᱱᱟ, ᱦᱚᱲ ᱢᱟ ᱵᱟᱹᱧ ᱧᱮᱞ ᱟᱠᱟᱫ ᱠᱚᱣᱟ᱾ ᱦᱟᱯᱮ, ᱦᱟᱱᱛᱮ ᱧᱚᱜ ᱤᱧ ᱠᱩᱞᱤ ᱞᱮᱠᱚ ᱜᱮ᱾ ᱮ ᱯᱮᱲᱟ ᱦᱚᱲ, ᱵᱟᱲᱟᱭ ᱜᱮᱭᱟ ᱯᱮ ᱚᱠᱟ ᱠᱚᱨᱮ ᱱᱚᱣᱟ ᱠᱚᱨᱮ ᱰᱟᱱᱥ ᱠᱚ ᱪᱮᱫ ᱟᱠᱚ ᱠᱟᱱᱟ? ᱵᱟᱠᱚ ᱵᱟᱲᱟᱭᱟ ᱱᱩᱠᱩ ᱦᱚᱲ᱾ ᱱᱚᱣᱟ ᱠᱚᱨᱮᱱ ᱦᱚᱲ ᱠᱟᱱᱟ ᱠᱚ ᱥᱮ ᱵᱟᱝ ᱠᱟᱱᱟ ᱠᱚ? ᱚᱠᱟ ᱫᱤᱥᱚᱢ ᱠᱷᱚᱱ ᱠᱚ ᱡᱟᱱᱟᱢ ᱟᱠᱟᱱᱟ? ᱢᱟᱨᱟ᱾ ᱤᱧ ᱦᱚᱸ ᱵᱟᱹᱧ ᱧᱮᱞ ᱟᱠᱟᱫᱼᱟ, ᱫᱤᱥᱚᱢ ᱦᱚᱲ ᱵᱟᱠᱚ ᱧᱮᱞ ᱟᱠᱟᱫᱼᱟ᱾ ᱟᱫᱚ ᱪᱤᱠᱟᱹᱛᱤᱧ ᱵᱩᱡᱷᱟᱹᱣ ᱠᱮᱭᱟ ᱢᱟᱥᱮ? ᱦᱟᱯᱮ, ᱟᱨᱦᱚᱸ ᱞᱟᱦᱟ ᱥᱮᱫ ᱛᱟᱲᱟᱢ ᱞᱮᱜᱮ᱾ ᱢᱟᱱᱟ, ᱱᱚᱸᱰᱮ ᱫᱚ ᱩᱱᱟᱹᱜ ᱢᱟᱨᱟᱝ ᱫᱷᱤᱨᱤ ᱱᱟ, ᱫᱚᱲᱚᱢ ᱠᱟᱱᱟ, ᱦᱟᱭ ᱦᱟᱭ᱾ ᱵᱮᱥ ᱠᱟᱛᱮᱧ ᱢᱚᱰᱟᱣ ᱟᱠᱟᱱ ᱛᱟᱦᱮᱱ ᱱᱚᱣᱟ ᱫᱷᱤᱨᱤ ᱨᱮ᱾ ᱵᱟᱝ᱾ ᱥᱟᱞᱟ ᱨᱚᱜᱞᱟ ᱦᱟᱭ ᱵᱟ᱾ ᱨᱳᱰ ᱛᱮ ᱵᱟᱝ ᱤᱫᱤ ᱠᱟᱛᱮ ᱞᱮ ᱢᱟᱱᱮ ᱦᱟᱱᱮ ᱦᱩᱲᱧᱟᱹ ᱫᱷᱟᱲᱟ ᱞᱟᱛᱟᱨ ᱨᱮᱯᱮ ᱯᱟᱨᱚᱢᱮᱫ ᱠᱟᱱᱟ᱾ ᱮᱱᱟ ᱫᱷᱤᱨᱤ ᱢᱟ ᱤᱧ ᱫᱚ ᱵᱮᱥ ᱴᱷᱤᱠ ᱫᱩᱲᱩᱵ ᱠᱟᱛᱮ ᱦᱟᱱᱮ ᱮᱸᱜᱟᱢᱤᱧ ᱡᱟᱹᱯᱤᱫ ᱡᱚᱝ ᱠᱟᱱᱟ᱾ ᱮᱭᱟ, ᱨᱳᱰ ᱛᱮ ᱤᱫᱤ ᱯᱮ ᱪᱮ, ᱡᱮ ᱤᱧᱟᱹᱜ ᱱᱚᱣᱟ ᱡᱟᱸᱜᱟ ᱞᱟᱛᱟᱨ ᱫᱚ ᱪᱮᱫ ᱳᱵᱷᱟᱨ ᱵᱨᱤᱡᱽ ᱯᱮ ᱵᱩᱡᱷᱟᱹᱣ ᱠᱟᱜᱼᱟ? ᱱᱮᱛᱟᱨ ᱠᱚ ᱞᱟᱹᱭ ᱠᱟᱱᱟ ᱥᱟᱱᱟᱢ ᱰᱨᱟᱭᱵᱷᱟᱨ ᱮᱸᱜᱟ ᱛᱮᱱᱟᱜ ᱜᱮ ᱞᱟᱹᱭ ᱠᱟᱱᱟ, ᱦᱟᱱᱮ ᱜᱟᱸᱡᱟ ᱧᱩ ᱵᱟᱝ ᱧᱩ ᱞᱟᱹᱭ ᱠᱟᱱᱟ, ᱥᱟᱨᱟᱯ ᱧᱩ ᱠᱟᱛᱮ ᱠᱚ ᱪᱟᱞᱟᱜ ᱠᱟᱱᱟ᱾ ᱚᱱᱮ ᱚᱱᱟ ᱛᱮᱜᱮ ᱞᱟᱹᱭ ᱠᱟᱱᱟ ᱥᱟᱱᱟᱢ ᱫᱮᱞᱟ ᱵᱟᱹᱭᱦᱟᱹᱲ ᱴᱟᱺᱰᱤ ᱛᱮ ᱫᱩᱲᱩᱵ ᱠᱚᱜ ᱢᱮ, ᱚᱱᱛᱮ ᱨᱮᱦᱚᱸ ᱫᱟᱹᱲ ᱤᱫᱤ ᱠᱟᱛᱮ ᱟᱹᱛᱠᱤᱨ ᱤᱫᱤ ᱠᱟᱛᱮ ᱮᱠᱥᱤᱰᱮᱱᱴ ᱜᱚᱡ ᱢᱮᱭᱟ᱾ ᱨᱟᱸᱜᱟᱣ ᱵᱟᱢ ᱟᱹᱭᱠᱟᱹᱣ? ᱟᱞᱮ ᱫᱚ ᱥᱟᱱᱟᱢ ᱠᱚ ᱰᱤᱝ ᱰᱟᱹᱵᱩᱨ ᱪᱟᱵᱟ ᱠᱮᱫ ᱛᱤᱧᱟ, ᱚᱱᱟ ᱜᱩᱨᱤᱡ ᱢᱟᱸᱫᱮ ᱠᱚᱠᱚ ᱛᱟᱹᱠᱤᱡ ᱵᱷᱤᱸᱫᱟᱹᱲ ᱪᱟᱵᱟ ᱠᱮᱫ ᱛᱤᱧᱟ᱾ ᱨᱟᱹᱜᱤ ᱵᱟᱢ ᱟᱹᱭᱠᱟᱹᱣ? ᱪᱟᱞᱟᱣ ᱫᱚ ᱯᱮ ᱵᱮᱥ ᱴᱷᱤᱠ ᱧᱮᱞ ᱠᱟᱛᱮ ᱪᱟᱞᱟᱣ ᱯᱮ᱾ साला मैं में आँख नहीं है, साला ᱦᱟᱱᱛᱮ ᱱᱟᱛᱮ ᱜᱷᱩᱢᱟᱛᱟ ᱦᱮ ᱮᱸᱜᱟ ᱢᱮ᱾ ᱵᱮᱥ ᱴᱷᱤᱠ ᱤᱧ ᱫᱚ ᱦᱟᱱᱮᱧ ᱫᱩᱲᱩᱵ ᱟᱠᱟᱱᱟ, ᱵᱮᱪᱟᱨᱟᱧ ᱠᱚᱭᱚᱜ ᱦᱚᱨ ᱟᱠᱟᱫ ᱠᱚᱣᱟ, ᱱᱟᱦᱟᱜ ᱠᱩᱞᱦᱤ ᱨᱤᱧ ᱠᱚᱭᱚᱜ ᱦᱚᱨ ᱟᱠᱟᱫ ᱠᱚᱣᱟ, ᱚᱠᱟ ᱠᱷᱚᱱ ᱠᱚ ᱦᱤᱡᱩᱜᱼᱟ ᱵᱟᱠᱚ ᱦᱤᱡᱩᱜᱼᱟ ᱤᱧ ᱨᱮᱱ ᱰᱟᱱᱥ ᱜᱤᱫᱽᱨᱟᱹ᱾ ᱮᱭ, ᱪᱮᱫ ᱟᱢ ᱫᱚ ᱦᱟᱭᱵᱟᱨ ᱠᱟᱢ ᱵᱩᱡᱷᱟᱹᱣ ᱠᱮᱫᱟ? ᱱᱚᱣᱟ ᱛᱟᱞᱟ ᱦᱟᱨᱟᱢ ᱜᱟᱸᱰᱮ ᱟᱠᱟᱱᱟ᱾ ᱫᱤᱥᱚᱢ ᱠᱚ ᱛᱤᱱᱟᱹᱜ ᱫᱩᱲᱩᱵ ᱡᱟᱭᱜᱟ ᱵᱟᱢ ᱧᱟᱢ ᱞᱮᱫᱟ? ᱱᱚᱣᱟ ᱦᱚᱨ ᱠᱟᱱᱟ᱾ ᱱᱚᱜᱼᱚ ᱱᱩᱭ ᱰᱮᱰᱟ ᱜᱤᱫᱽᱨᱟᱹ ᱛᱟᱹᱯᱤᱥ ᱠᱟᱱᱟ ᱩᱱᱟᱹᱜ ᱟᱸᱴ ᱫᱚ᱾ ᱤᱧ ᱫᱚᱭ ᱢᱮᱱᱫᱟ ᱦᱟᱱᱮ ᱴᱨᱟᱠ ᱛᱮ ᱡᱟᱹᱱᱤᱡ ᱮ ᱛᱟᱹᱠᱤᱡ ᱠᱤᱫᱤᱧᱟ᱾ ᱮᱭᱟ, ᱟᱫᱚ ᱟᱢ ᱫᱚ ᱯᱤᱸᱰᱟᱹ ᱵᱟᱹᱜᱤ ᱠᱟᱛᱮ ᱥᱚᱲᱚᱠ ᱨᱮᱢ ᱫᱩᱲᱩᱵ ᱠᱚᱜᱼᱟ? ᱟᱫᱚ ᱱᱟ ᱡᱟᱦᱟᱸ ᱨᱮᱜᱤᱧ ᱫᱩᱲᱩᱵ ᱠᱚᱜᱼᱟ᱾ ᱟᱫᱚ ᱫᱩᱲᱩᱵ ᱵᱟᱝᱠᱷᱟᱱ ᱫᱚ ᱪᱮᱫ ᱟᱢ ᱴᱷᱮᱱ ᱥᱮᱱ ᱠᱟᱛᱮᱧ ᱦᱟᱹᱲᱩᱵ ᱠᱚᱜᱼᱟ ᱥᱮ ᱪᱮᱫ? ᱮᱸᱜᱟᱛ ᱨᱮᱱᱟᱜ᱾ ᱚᱱᱟ ᱠᱟᱛᱷᱟ ᱫᱚ ᱵᱟᱝᱟ᱾ ᱮᱭᱟ, ᱚᱲᱟᱜ ᱫᱩᱣᱟᱹᱨ ᱢᱮᱱᱟᱜ ᱫᱩᱲᱩᱵ ᱞᱟᱹᱜᱤᱫ᱾ ᱟᱫᱚ ᱛᱟᱞᱟ ᱦᱚᱨ ᱨᱮ ᱫᱩᱲᱩᱵ ᱠᱚᱜ ᱠᱷᱟᱡ ᱫᱚ ᱦᱩᱭᱩᱜᱼᱟ? ᱤᱧᱤᱧ ᱢᱮᱱᱫᱟ ᱡᱮᱰᱮᱨ ᱨᱮ ᱛᱷᱚᱲᱟᱧ ᱡᱮᱰᱮᱨ ᱧᱚᱜᱚᱜᱼᱟ ᱱᱟᱦᱟᱜ, ᱢᱚᱡᱽ ᱜᱮ ᱱᱚᱰᱮᱧ ᱠᱚᱭᱚᱜ ᱦᱚᱨ ᱠᱟᱠᱚᱣᱟ᱾ ᱟᱸᱡᱚᱢ ᱢᱮ, ᱤᱧ ᱫᱚ ᱟᱹᱰᱤ ᱥᱟᱺᱜᱤᱧ ᱤᱧ ᱪᱟᱞᱟᱜ ᱠᱟᱱᱟ᱾ ᱦᱮᱸ᱾ ᱰᱟᱱᱥ ᱠᱞᱟᱥ, ᱢᱚᱱᱮ ᱡᱤᱣᱤ ᱨᱟᱹᱥᱠᱟᱹ ᱞᱮᱱ ᱛᱤᱧᱟᱹ, ᱟᱨ ᱟᱢ ᱴᱷᱮᱱ ᱦᱮᱡ ᱠᱟᱛᱮ ᱢᱚᱱᱮ ᱡᱤᱣᱤ ᱮᱠᱫᱚᱢ ᱨᱟᱜ ᱞᱮᱠᱟᱧ ᱵᱩᱡᱷᱟᱹᱣ ᱮᱫᱟ᱾ ᱟᱪᱪᱷᱟ, ᱞᱟᱹᱭ ᱢᱮᱥᱮ᱾ ᱦᱳᱭ, ᱦᱳᱭ᱾ ᱱᱤᱭᱟᱹ ᱠᱚᱨᱮ ᱟᱪᱪᱷᱟ ᱚᱠᱟ ᱠᱚᱨᱮ ᱠᱚ ᱪᱮᱫ ᱟᱠᱚ ᱠᱟᱱᱟ? ᱚᱠᱟ ᱠᱚᱨᱮ ᱠᱚ ᱪᱮᱫ ᱟᱠᱚ ᱠᱟᱱᱟ? ᱮᱱᱟ ᱪᱮᱫ ᱠᱚ ᱪᱮᱫ ᱟᱠᱚ ᱠᱟᱱᱟ ᱚᱱᱟ ᱢᱮᱱᱟ ᱥᱮ? ᱦᱳᱭ, ᱚᱱᱟᱜᱤᱧ ᱢᱮᱱᱫᱟ, ᱮᱱᱮᱡ᱾ ᱚᱦᱚ, ᱮᱱᱮᱡ᱾ ᱦᱳᱭ᱾ ᱪᱤᱞᱤ ᱵᱤᱫᱷᱩᱠ ᱦᱚᱲ ᱠᱟᱱᱟ? ᱚᱱᱮ ᱥᱟᱭᱤᱱ ᱵᱳᱨᱰ ᱨᱮ ᱵᱟᱝ ᱚᱞ ᱟᱠᱟᱱᱟ, ᱵᱟᱢ ᱧᱮᱞ ᱧᱟᱢᱮᱫ ᱠᱟᱱᱟ? ᱪᱮᱫ ᱚᱞ ᱟᱠᱟᱱᱟ? ᱚᱸᱰᱮ ᱤᱧ ᱫᱚ ᱪᱮᱫ ᱚᱞ ᱟᱠᱟᱱᱟ? ᱤᱝᱞᱤᱥ ᱛᱮ ᱚᱞ ᱟᱠᱟᱱᱟ, ᱤᱧ ᱦᱚᱸ ᱵᱟᱹᱧ ᱧᱮᱞ ᱴᱷᱤᱠ ᱫᱟ᱾ ᱚᱞ ᱟᱠᱟᱱᱟ, ᱤᱱᱫᱨᱚ ᱠᱚᱛᱱᱚᱱᱫᱨᱚ ᱠᱟᱱᱟ ᱨᱤᱭᱟᱹ ᱠᱟᱱᱟ ᱫᱚ ᱵᱚᱰ ᱠᱟᱱᱟ ᱱᱮ ᱠᱟᱱᱟ ᱦᱟᱲᱟᱢ ᱵᱩᱰᱷᱤ ᱠᱩᱲᱤ ᱠᱚᱲᱟ ᱟᱱᱫᱨ ᱥᱤᱝ ᱜᱤᱫᱽᱨᱟᱹ ᱠᱟᱱ ᱤᱫᱽᱨᱚ ᱠᱚᱲᱟ ᱜᱤᱫᱽᱨᱟᱹ ᱠᱩᱲᱤ ᱜᱤᱫᱽᱨᱟᱹ ᱱᱚᱱᱫᱨᱚ ᱞᱮᱠᱮᱱᱮ ᱤᱫᱽᱨᱚ ᱯᱚᱫ ᱱᱟᱢᱞᱟ ᱤᱫᱽᱨᱚ ᱠᱟᱱᱟ ᱨᱮ ᱞᱮᱱᱮ ᱠᱮ ᱰᱟᱥ ᱤᱫᱽᱨᱚ ᱤᱫᱽᱨᱚ ᱪᱤᱫᱽᱨᱚ ᱱᱚᱱᱫᱨᱚ ᱤᱫᱽᱨᱚ ᱠᱟᱱᱮ ᱚᱠᱟ ᱨᱮ ᱯᱷᱮᱢᱚᱥ ᱦᱤᱨᱳ ᱱᱤᱫᱽᱨᱚ ᱵᱟᱱᱟ ᱤᱫᱽᱨᱚ ᱠᱚᱱ ᱞᱮ᱾ ᱱᱩᱭ ᱪᱤᱞᱤ ᱵᱟᱵᱟ ᱦᱚᱲᱤᱧ ᱧᱟᱢ ᱠᱮᱫᱮᱭᱟ, ᱵᱟᱝ ᱫᱚ ᱯᱟᱜᱽᱞᱟ ᱜᱮ ᱵᱟᱝ ᱫᱚ ᱵᱚᱠᱟ ᱜᱮ᱾ ᱮ, ᱪᱮᱫ ᱠᱚᱢ ᱨᱚᱲ ᱠᱮᱫᱟ? ᱦᱟᱯᱳᱭ ᱱᱟ, ᱯᱟᱲᱦᱟᱣ ᱢᱟᱧ ᱯᱟᱲᱦᱟᱣ ᱠᱮᱫ, ᱤᱧ ᱵᱟᱹᱧ ᱵᱩᱡᱷᱟᱹᱣ ᱞᱮᱫ ᱪᱮᱫ ᱤᱧ ᱯᱟᱲᱦᱟᱣ ᱠᱮᱫᱟ᱾ ᱱᱚᱰᱮ ᱚᱞ ᱟᱠᱟᱱᱟ, ᱦᱟᱲᱟᱢ ᱵᱩᱲᱦᱤ ᱜᱤᱫᱟᱹᱨ ᱯᱤᱫᱟᱹᱨ ᱥᱟᱱᱟᱢ ᱠᱩᱲᱤ ᱠᱚᱲᱟ ᱠᱚ ᱥᱟᱱᱟᱢ ᱱᱚᱰᱮ ᱠᱚ ᱰᱟᱱᱥ ᱠᱚ ᱪᱮᱫ ᱟᱠᱚ ᱠᱟᱱᱟ, ᱟᱨ ᱱᱚᱰᱮ ᱰᱟᱱᱥ ᱪᱮᱫ ᱠᱟᱛᱮ ᱱᱚᱰᱮ ᱠᱷᱚᱱ ᱦᱤᱨᱳ ᱠᱚ ᱵᱮᱱᱟᱜ ᱠᱟᱱᱟ᱾ ᱱᱚᱰᱮ? ᱦᱚᱸ, ᱵᱟᱹᱧ ᱵᱟᱰᱟᱭᱟ, ᱯᱟᱲᱦᱟᱣ ᱫᱚ ᱦᱟᱱᱮ ᱚᱞ ᱯᱟᱲᱦᱟᱣ ᱠᱮᱫᱟ᱾ ᱟᱫᱚ ᱩᱱᱤ ᱦᱚᱲ ᱫᱚ ᱚᱠᱟᱨᱮ ᱢᱮᱱᱟᱭ ᱛᱮ? ᱚᱠᱚᱭ? ᱩᱱᱤ ᱚᱠᱚᱭ ᱪᱮᱫ ᱟᱠᱚ ᱠᱟᱱ? Dance master? ᱦᱳᱭ᱾ ᱮᱱᱟ ᱤᱧ ᱠᱟᱹᱱᱟᱹᱧ᱾ ᱟᱢ ᱠᱟᱱᱟᱢ? ᱛᱚᱵᱮ ᱪᱮᱫ? ᱦᱮᱸ, ᱟᱢ ᱫᱚ ᱵᱟᱝ ᱠᱟᱱᱟᱢ᱾ ᱤᱧ ᱫᱚ ᱢᱟᱥᱴᱟᱨ ᱫᱚ ᱵᱟᱝ ᱠᱟᱹᱱᱟᱹᱧ᱾ ᱮᱭᱟ, ᱱᱩᱭ ᱠᱟᱱᱟᱭ, ᱱᱚᱣᱟ ᱠᱚᱨᱮ ᱯᱮ ᱧᱮᱞ ᱵᱟᱲᱟ ᱟᱠᱟᱫᱮᱭᱟ? ᱤᱧ ᱫᱚ ᱢᱟᱥᱴᱟᱨ ᱵᱟᱝᱠᱷᱟᱱ ᱫᱚ ᱪᱤᱞᱤ ᱠᱟᱹᱱᱟᱹᱧ? ᱜᱩᱨᱤᱡ ᱦᱚᱴᱚᱨ ᱠᱟᱹᱱᱟᱹᱧ ᱥᱮ ᱪᱮᱫ? ᱮᱭᱟ, ᱟᱢ ᱫᱚ ᱵᱟᱝ ᱠᱟᱱᱟ ᱥᱮ, ᱥᱟᱹᱨᱤ ᱥᱟᱹᱨᱤ ᱞᱟᱹᱭ ᱩᱛᱟᱹᱨᱟᱹᱧ ᱢᱮᱥᱮ, ᱚᱠᱚᱭ ᱠᱟᱱᱟᱭ? ᱚᱠᱚᱭ ᱠᱟᱱᱟ? ᱥᱴᱟᱭᱤᱞ ᱵᱚᱞᱮ, ᱥᱴᱟᱭᱤᱞ, ᱱᱚᱰᱮ ᱫᱚ ᱥᱴᱟᱭᱤᱞ ᱠᱟᱱ ᱛᱟᱭᱟ ᱵᱚᱞᱮ, ᱥᱤᱢ ᱫᱷᱟᱲᱟ ᱞᱮᱠᱟ ᱯᱚᱠ ᱯᱚᱠᱚ᱾ ᱪᱮᱫ ᱥᱴᱟᱭᱤᱞ ᱦᱩᱭᱱᱟ? ᱰᱚᱱ ᱥᱴᱟᱭᱤᱞ ᱜᱮ᱾ ᱞᱮᱸᱡᱮᱨ ᱨᱟᱹᱠᱤ ᱡᱚᱢ ᱢᱮ, ᱵᱟᱹᱲᱦᱤᱭᱟᱹ ᱛᱮ ᱨᱟᱹᱠᱤ ᱡᱚᱢ ᱢᱮ᱾ ᱚᱱᱟ ᱯᱚᱠ ᱯᱚᱠᱚ ᱵᱚᱞᱮ ᱱᱚᱰᱮ ᱫᱚ ᱥᱴᱟᱭᱤᱞ ᱠᱟᱱᱟ ᱵᱚᱞᱮ᱾ ᱟᱹᱰᱤ ᱢᱟᱨᱟᱝ ᱟᱪᱪᱷᱟ᱾ ᱥᱴᱟᱭᱤᱞ᱾ ᱟᱫᱚ ᱱᱚᱣᱟ ᱚᱲᱟᱜ ᱨᱮᱱ ᱫᱚ ᱚᱠᱚᱭ ᱠᱟᱱᱟᱭ ᱭᱟ? ᱦᱚᱸ, ᱥᱟᱹᱨᱤ ᱜᱮ ᱰᱟᱱᱥ ᱠᱞᱟᱥ᱾ ᱚ, ᱦᱚᱸ, ᱦᱚᱸ, ᱦᱮᱡ ᱟᱠᱟᱱᱟᱭ, ᱴᱷᱤᱠ ᱜᱮ, ᱱᱚᱜᱼᱚᱭ ᱜᱚᱴᱟ ᱫᱷᱟᱲᱟ ᱜᱮᱡᱮᱨ ᱯᱚᱭᱥᱟᱭ ᱟᱠᱟ ᱟᱹᱜᱩ ᱟᱠᱟᱫ᱾ ᱯᱷᱤᱥ ᱮ ᱡᱚᱢᱟᱭᱟ᱾ ᱮᱸᱜᱟᱛ ᱛᱮᱱᱟᱜ ᱜᱮ᱾ ᱵᱟᱲᱟᱭᱟ? ᱪᱮᱫ? ᱤᱧ ᱠᱟᱱ ᱜᱮ ᱰᱟᱱᱥ ᱢᱟᱥᱴᱟᱨ᱾ ᱦᱚᱸ, ᱦᱚᱸ᱾ ᱤᱧ ᱠᱟᱱ ᱜᱤᱭᱟᱹᱧ ᱰᱟᱱᱥ ᱢᱟᱥᱴᱟᱨ᱾ ᱱᱚᱰᱮ ᱡᱚᱠᱷᱟ ᱡᱟᱭᱜᱟᱢ ᱦᱮᱡ ᱟᱠᱟᱱᱟ, ᱵᱮᱥ ᱴᱷᱤᱠᱮᱢ ᱪᱮᱫ ᱠᱟᱛᱮᱢ ᱪᱟᱞᱟᱜᱼᱟ᱾ ᱦᱳᱭ᱾ ᱮ, ᱢᱟᱲᱟᱝ ᱧᱚᱜ ᱨᱮ ᱱᱚᱣᱟ ᱪᱮᱫᱟᱜ ᱵᱟᱹᱧ ᱨᱚᱲ ᱞᱮᱫᱟ? ᱦᱚᱸ, ᱟᱢᱤᱧ ᱞᱟᱹᱭᱟᱢ ᱠᱟᱱᱟ, ᱟᱢ ᱱᱚᱰᱮᱢ ᱦᱮᱡ ᱟᱠᱟᱱᱟ ᱥᱮ, ᱦᱳᱭ᱾ ᱦᱤᱨᱳᱭᱤᱱ ᱵᱮᱱᱟᱣ ᱠᱟᱛᱮᱧ ᱟᱲᱟᱜ ᱢᱮᱭᱟ᱾ ᱤᱧ? ᱦᱚᱸ᱾ ᱚᱠᱟ ᱞᱮᱠᱟ ᱦᱤᱨᱳᱭᱤᱱ ᱮᱢ ᱵᱮᱱᱟᱣᱤᱧᱟ? ᱚᱠᱟ ᱞᱮᱠᱟᱧ ᱵᱮᱱᱟᱣ ᱢᱮᱭᱟ? ᱪᱚᱴ ᱛᱮᱢ ᱡᱟᱸᱜᱟᱭᱟ, ᱞᱟᱛᱟᱨ ᱛᱮᱢ ᱵᱚᱦᱚᱜᱟ᱾ ᱫᱟᱹᱭᱚ ᱦᱚᱲ ᱠᱟᱱᱟ, ᱦᱤᱨᱳᱭᱤᱱ ᱵᱟᱭ ᱵᱮᱱᱟᱜᱼᱟ, ᱵᱟᱭ ᱵᱟᱲᱟᱭᱟ, ᱰᱟᱱᱥ ᱫᱚ ᱪᱮᱫ ᱦᱮᱡ ᱟᱠᱟᱱᱟ? ᱵᱟᱹᱧ ᱵᱟᱰᱟᱭ ᱠᱷᱟᱡ ᱫᱚ ᱟᱫᱚ ᱪᱮᱫ ᱤᱧ ᱨᱚᱲᱟ? ᱮ ᱱᱟ, ᱡᱮᱥᱮ ᱠᱚ ᱚᱱᱟ ᱢᱟᱨᱤᱭᱟᱢ᱾ ᱦᱳᱭ᱾ ᱟᱨᱦᱚᱸ ᱴᱤᱱᱟ᱾ ᱦᱳᱭ᱾ ᱯᱩᱱᱟᱹᱢ, ᱯᱩᱱᱟᱹᱭ, ᱟᱫᱚ ᱩᱱᱠᱩ ᱫᱚᱢ ᱪᱤᱠᱟᱹ ᱠᱮᱫ ᱠᱚᱣᱟ? ᱩᱱᱠᱩ, ᱮᱱᱟ ᱥᱟᱱᱟᱢ ᱤᱧ ᱦᱤᱨᱳᱭᱤᱱ ᱵᱮᱱᱟᱣ ᱠᱚᱣᱟ᱾ ᱛᱚᱵᱮ? ᱮᱭᱟ, ᱩᱱᱠᱩ ᱦᱤᱨᱳᱭᱤᱱ ᱵᱮᱱᱟᱣ ᱠᱮᱫ ᱠᱚᱣᱟ᱾ ᱛᱚᱵᱮ ᱪᱮᱫ, ᱥᱚᱸᱜᱮ᱾ ᱢᱟᱱᱮ ᱤᱧ ᱦᱚᱸ ᱵᱮᱱᱟᱣᱤᱧᱟ? ᱟᱢ ᱦᱚᱸᱧ ᱵᱮᱱᱟᱣ ᱥᱟᱹᱨᱤ ᱜᱮ ᱵᱮᱱᱟᱣᱤᱧᱟ? ᱦᱚᱸ, ᱦᱚᱸ᱾ ᱮᱭᱟ, ᱚᱠᱟ ᱞᱮᱠᱟᱢ ᱱᱤᱱᱟᱹᱜ ᱜᱟᱱᱮᱢ ᱩᱥᱩᱞᱚᱜᱼᱟ ᱟᱨᱦᱚᱸ᱾ ᱤᱧ? ᱦᱚᱸ᱾ ᱟᱪᱪᱷᱟ, ᱞᱟᱹᱭ ᱢᱮᱥᱮ᱾ ᱦᱮᱸ᱾ ᱢᱟᱱᱮ ᱩᱱᱠᱩ ᱢᱟ ᱦᱤᱨᱳᱭᱤᱱ ᱮᱢ ᱵᱮᱱᱟᱣ ᱠᱮᱫ ᱠᱚᱜᱮᱭᱟ᱾ ᱦᱳᱭ, ᱦᱳᱭ᱾ ᱟᱫᱚ ᱮᱭᱟ, ᱢᱤᱫᱴᱮᱱ ᱠᱟᱛᱷᱟ ᱫᱚ ᱪᱤᱠᱟᱹᱛᱮ ᱵᱟᱢ ᱪᱮᱫ ᱫᱟᱲᱮᱭᱟᱜ ᱠᱚᱣᱟ? ᱚᱠᱟᱴᱟᱜ? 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 ᱚ, ᱚᱱᱟ ᱫᱚ ᱛᱟᱭᱚᱢ ᱛᱮᱧ ᱢᱮᱱᱟ᱾ ᱢᱟᱱᱮ ᱤᱧ ᱢᱟᱲᱟᱝ ᱨᱚᱲ ᱞᱟᱢ᱾ ᱦᱮᱸ, ᱦᱮᱸ᱾ ᱥᱟᱱᱟᱢ ᱞᱟᱹᱭ ᱚᱱᱟ ᱦᱤᱨᱳᱭᱤᱱ ᱤᱧ ᱵᱮᱱᱟᱣ ᱢᱮᱭᱟ, ᱞᱟᱹᱭ ᱚᱱᱟ ᱤᱧ ᱵᱟᱹᱦᱩ ᱦᱚᱧ ᱵᱮᱱᱟᱣ ᱢᱮᱭᱟ᱾ ᱤᱧ ᱫᱚ ᱤᱧ ᱵᱟᱹᱲᱛᱤ ᱵᱩᱡᱷᱟᱹᱣ ᱠᱮᱫ ᱛᱤᱧ ᱠᱟᱢ ᱨᱚᱲ ᱡᱚᱥ ᱠᱮᱫ ᱫᱚ᱾ ᱦᱳᱭ, ᱦᱳᱭ, ᱚᱱᱟ ᱜᱤᱧ ᱨᱚᱲᱮᱫ ᱛᱟᱦᱮᱸᱫ᱾ ᱚᱱᱟ ᱫᱚ ᱵᱟᱝ, ᱚᱱᱟ ᱦᱤᱨᱳᱭᱤᱱ ᱤᱧ ᱵᱮᱱᱟᱣ ᱢᱮᱭᱟ᱾ ᱟᱢᱤᱧ ᱞᱟᱹᱭᱟᱢ ᱠᱟᱱᱟ, ᱱᱮᱛᱟᱨ ᱠᱚ ᱠᱩᱲᱤ ᱜᱤᱫᱽᱨᱟᱹᱢ ᱧᱮᱞᱮᱫ ᱠᱚᱣᱟ ᱥᱮ? ᱱᱮᱛᱟᱨ ᱠᱚ ᱠᱩᱲᱤ ᱜᱤᱫᱽᱨᱟᱹ ᱛᱤᱱᱟᱹᱜ ᱠᱚ ᱰᱨᱮᱥ ᱫᱟ, ᱱᱚᱜᱼᱚ ᱱᱚᱝᱠᱟ ᱠᱚ ᱰᱨᱮᱥ ᱫᱟ᱾ ᱥᱟᱱᱟᱢ ᱚᱱᱠᱟ ᱠᱚ ᱰᱨᱮᱥ ᱫᱟ, ᱥᱟᱱᱟᱢ ᱠᱩᱲᱤ ᱜᱤᱫᱽᱨᱟᱹ ᱞᱟᱹᱭᱟᱢ ᱠᱟᱱᱟ, ᱩᱱᱠᱩ ᱛᱟᱭᱚᱢ ᱨᱮ ᱞᱟᱹᱭᱟᱢ ᱠᱟᱱᱟ, ᱦᱮᱲᱮ ᱢᱮᱥᱟ ᱪᱟᱣᱞᱮ ᱤᱫᱤ ᱢᱮ, ᱥᱟᱱᱟᱢ ᱟᱠᱚ ᱛᱮᱠᱚ ᱤᱣᱤᱨ ᱥᱟᱯᱷᱟ ᱤᱫᱤᱭᱟ᱾ ᱦᱟᱴᱨᱟᱜ ᱦᱚᱸ ᱵᱟᱝ ᱞᱟᱜᱟᱜᱼᱟ᱾ ᱰᱚᱱ ᱰᱟᱥ ᱞᱟᱹᱭᱟᱢ ᱠᱟᱹᱱᱟᱹᱧ ᱦᱟᱸᱜ, ᱟᱢ ᱞᱟᱹᱭᱟᱢ ᱠᱟᱱᱟ, ᱚᱱᱠᱟᱧ ᱰᱟᱥ ᱦᱚᱪᱚ ᱢᱮᱭᱟ, ᱩᱭᱩᱝ ᱪᱩᱸᱰᱩ, ᱩᱭᱩᱝ ᱪᱩᱸᱰᱩ᱾ ᱚᱱᱟ ᱫᱚ ᱪᱮᱫ? ᱩᱭᱩᱝ ᱪᱩᱸᱰᱩ, ᱚᱠᱟ ᱥᱮᱫ ᱨᱮᱠᱚ ᱞᱟᱜᱟᱣ ᱯᱮ? YouTube, YouTube, YouTube᱾ YouTube ᱦᱩᱭᱱᱟ, ᱦᱮᱸ᱾ ᱟᱨᱚ ᱦᱩᱭᱱᱟ ᱯᱷᱟᱥᱯᱷᱩᱥ᱾ ᱚᱱᱟ ᱫᱚ? ᱯᱷᱟᱥᱯᱷᱩᱥ, ᱯᱷᱮᱥᱵᱩᱠ, ᱚ, ᱯᱷᱮᱥᱵᱩᱠ, ᱯᱷᱮᱥᱵᱩᱠ᱾ ᱵᱟᱰᱟᱭ ᱦᱚᱸ ᱵᱟᱢ ᱵᱟᱰᱟᱭᱟ? ᱚᱱᱟ ᱯᱷᱮᱥᱵᱩᱠ᱾ ᱟᱨᱦᱚᱸ ᱦᱩᱭᱱᱟ ᱤᱭᱟᱹ, ᱤᱱᱥᱴᱟᱜᱨᱟᱢ᱾ ᱦᱮᱸ, ᱤᱱᱥᱴᱟᱜᱨᱟᱢ᱾ ᱤᱧ ᱫᱚ ᱵᱟᱹᱧ ᱦᱚᱨᱚᱜᱟ ᱚᱱᱟ ᱫᱚ᱾ ᱥᱠᱟର୍ଟ, ᱤᱱᱥᱴᱟᱜᱨᱟᱢ ᱱᱟ ᱯᱟᱜᱽᱞᱤ᱾ ᱚ᱾ ᱥᱠᱟᱴᱜᱨᱟᱢ, ᱥᱟᱭᱟᱜᱨᱟᱢ ᱠᱚ ᱧᱩᱭᱮᱫ ᱠᱟᱱ᱾ ᱥᱠᱟᱴᱜᱨᱟᱢ, ᱚᱱᱟ ᱨᱮ ᱡᱚᱛᱚ ᱨᱮ ᱞᱟᱹᱭ ᱢᱮᱱᱟ, ᱜᱚᱴᱟ ᱫᱩᱱᱤᱭᱟᱹ ᱨᱮ ᱟᱢᱤᱧ ᱯᱮᱢᱯᱚᱥ ᱢᱮᱭᱟ, ᱦᱮᱸ? ᱯᱮᱢᱯᱚᱥ ᱠᱟᱨ ᱫᱮᱜᱟ᱾ ᱚᱱᱟ ᱫᱚ ᱪᱮᱫ ᱠᱚ ᱢᱮᱛᱟᱜᱼᱟ? ᱯᱮᱢᱯᱚᱥ, ᱯᱷᱮᱢᱚᱥ, ᱯᱷᱮᱢᱚᱥ, ᱯᱷᱮᱢᱚᱥ᱾ ᱤᱧ ᱫᱚ ᱩᱱ ᱢᱟᱨᱟᱝ ᱜᱤᱫᱽᱨᱟᱹ, ᱠᱟᱹᱴᱤᱡ ᱜᱤᱫᱽᱨᱟᱹ ᱯᱮᱢᱯᱚᱥ ᱮᱢ ᱦᱚᱨᱚᱜ ᱮᱭᱟ, ᱵᱟᱭ ᱦᱚᱨᱚᱜ ᱪᱟᱜᱟᱲ ᱪᱟᱵᱟᱭᱟ᱾ ᱱᱚᱰᱮᱱᱟᱜ ᱜᱮ ᱫᱚᱠᱟᱱ ᱠᱚᱨᱮ ᱦᱚᱸ ᱵᱟᱝ, ᱵᱟᱹᱱᱩᱜ ᱧᱟᱢᱚᱜᱼᱟ᱾ ᱟᱪᱪᱷᱟ, ᱟᱸᱡᱚᱢ ᱢᱮ᱾ ᱢᱟᱥᱮ ᱛᱚᱵᱮ ᱪᱮᱫ ᱜᱚᱞᱮ? ᱦᱚᱸ, ᱦᱚᱸ, ᱪᱮᱫ ᱟᱢᱟᱹᱧ᱾ ᱮᱱᱠᱷᱟᱱ ᱮᱱ ᱟᱢ ᱵᱟᱲᱟᱭᱟᱢ? ᱦᱳᱭ᱾ ᱢᱟᱱᱮ ᱰᱟᱱᱥ ᱪᱮᱫ ᱢᱟᱲᱟᱝ ᱨᱮ ᱪᱮᱫ ᱞᱟᱹᱠᱛᱤᱭᱟ? ᱪᱮᱫ ᱞᱟᱹᱠᱛᱤᱭᱟ? ᱨᱳᱜᱟ᱾ ᱦᱚᱸ᱾ ᱦᱮᱸ? ᱪᱮᱫ ᱨᱚᱲ ᱠᱮᱫᱟ? ᱨᱳᱜᱟ ᱫᱚ ᱵᱟᱝ, ᱭᱳᱜᱟ᱾ ᱮᱭᱟ, ᱟᱢ ᱴᱷᱮᱱ ᱪᱤᱪᱤᱧ ᱦᱮᱡ ᱮᱱᱟ᱾ ᱭᱳᱜᱟ, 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 ᱱᱚᱜᱼᱚ ᱱᱚᱝᱠᱟ, ᱱᱚᱝᱠᱟ᱾ ᱚ, ᱦᱳᱭ᱾ ᱱᱚᱝᱠᱟ᱾ ᱦᱚᱸ, ᱢᱟᱲᱟᱝ ᱤᱧ ᱱᱚᱝᱠᱟ ᱢᱮᱭᱟ ᱱᱟᱦᱟᱜ, ᱤᱱᱟᱹ ᱛᱟᱭᱚᱢ ᱱᱟᱦᱟᱜ ᱚᱠᱟ ᱠᱚᱨᱮ ᱱᱟᱦᱟᱜ ᱩᱨᱤᱡ ᱜᱮᱛᱟᱢᱟ, ᱚᱱᱟ ᱠᱚᱨᱮ ᱱᱟᱦᱟᱜ ᱰᱷᱤᱞᱩᱜᱼᱟ᱾ ᱰᱷᱤᱞᱩᱜ ᱜᱮᱭᱟ? ᱦᱚᱸ, ᱰᱷᱤᱞᱩᱜᱼᱟ᱾ ᱛᱚᱵᱮ ᱟᱹᱱᱤᱡ ᱜᱮᱛᱚ ᱱᱚᱣᱟ ᱠᱚ ᱰᱷᱤᱞᱩᱜ ᱛᱟᱢᱟ, ᱟᱢ ᱰᱟᱱᱥ ᱫᱟᱲᱮᱭᱟᱜᱼᱟ, ᱦᱚᱴᱚᱜ ᱠᱚ ᱰᱷᱤᱞᱩᱜ ᱛᱟᱢᱟ, ᱦᱚᱸ᱾ ᱦᱮᱸ᱾ ᱵᱟᱲᱟᱭᱟᱢ? ᱪᱮᱫ? ᱚᱱᱟᱛᱤᱧ ᱢᱮᱱᱟ, ᱞᱚᱜᱚᱱ ᱟᱞᱟᱝ᱾ ᱪᱮᱫ? ᱜᱤᱛᱤᱡ ᱢᱮ᱾ ᱤᱧ ᱫᱚ ᱵᱟᱹᱧ ᱜᱤᱛᱤᱡᱚᱜᱼᱟ᱾ ᱵᱟᱢ ᱨᱚᱲ ᱮᱭᱟ, ᱱᱚᱰᱮ ᱜᱤᱛᱤᱡ ᱞᱟᱹᱜᱤᱫ ᱦᱚᱦᱚ ᱠᱟᱫᱤᱧᱟ᱾ ᱦᱮᱸ? ᱟᱫᱚ ᱚᱱᱟ ᱜᱤᱛᱤᱡ ᱠᱟᱛᱮ ᱵᱟᱝᱠᱷᱟᱱ ᱪᱤᱠᱟ ᱠᱟᱛᱮ ᱭᱳᱜᱟ ᱢᱮᱭᱟ? ᱛᱤᱸᱜᱩ ᱠᱟᱛᱮ᱾ ᱮᱭᱟ, ᱤᱧ ᱫᱚ ᱵᱟᱹᱧ ᱵᱟᱲᱟᱭᱟ ᱚᱱᱠᱟ ᱫᱚ᱾ ᱤᱧ ᱫᱚ ᱰᱟᱱᱥ ᱤᱧ ᱦᱮᱡ ᱠᱟᱱᱟ᱾ ᱵᱮᱴᱚ ᱦᱚᱞᱟᱝ ᱪᱮᱫᱟᱜ ᱢᱮ ᱵᱟᱢ ᱜᱤᱛᱤᱡ ᱠᱷᱟᱡ ᱫᱚ? ᱥᱟᱞᱟ ᱮᱸᱜᱟᱛ ᱛᱮᱱᱟᱜ ᱜᱮ᱾ ᱮ, ᱱᱚᱣᱟ ᱵᱤᱱᱟᱹ ᱜᱤᱛᱤᱡ ᱛᱮ ᱚᱠᱟᱴᱟᱜ ᱠᱟᱹᱢᱤ ᱦᱩᱭᱩᱜ ᱠᱟᱱᱟ? ᱪᱮᱫ ᱵᱟᱝ ᱦᱩᱭᱩᱜᱼᱟ? ᱡᱟᱹᱯᱤᱫ ᱫᱟᱲᱮᱭᱟᱜ ᱟᱢ? ᱦᱳᱭ, ᱡᱟᱹᱯᱤᱫ ᱫᱚ ᱜᱤᱛᱤᱡ ᱠᱟᱛᱮ ᱜᱮ᱾ ᱦᱚᱸ᱾ ᱛᱚᱵᱮ ᱟᱢ ᱜᱤᱛᱤᱡ ᱢᱮ ᱚᱱᱟᱛᱮ᱾ ᱦᱮᱸ? ᱜᱤᱛᱤᱡ ᱢᱮ, ᱦᱚᱸ᱾ ᱤᱧ ᱜᱤᱛᱤᱡ? ᱦᱚᱸ, ᱦᱚᱸ᱾ ᱦᱮᱸ, ᱡᱟᱹᱯᱤᱫ ᱦᱤᱲᱤᱧ ᱦᱚᱪᱚᱭᱤᱧ᱾ ᱟᱨ ᱵᱟᱢ ᱡᱟᱹᱯᱤᱫᱟ ᱱᱟᱦᱟᱜ, ᱤᱧ ᱦᱟᱸᱜ ᱢᱤᱱᱟᱹᱧᱟ ᱥᱮ ᱡᱟᱹᱯᱤᱫ ᱫᱚ ᱠᱟᱫᱟ᱾ ᱚ, ᱜᱤᱫᱽᱨᱟᱹ ᱛᱤᱧ, ᱰᱟᱱᱥ ᱱᱟ ᱪᱮᱫ ᱛᱤᱧᱟ᱾ ᱚ, ᱰᱮ, ᱰᱮ᱾ ᱚᱠᱚᱭ ᱠᱚ ᱡᱟᱱᱟᱢ ᱠᱮᱫᱮᱭᱟ ᱱᱚᱰᱮ? ᱦᱮᱸ? ᱚᱱᱟᱢ ᱵᱟᱰᱟᱭᱟ? ᱵᱟᱝ, ᱵᱟᱝ᱾ ᱵᱮᱰᱚᱱᱟᱜ ᱜᱮ ᱰᱮ, ᱰᱮ, ᱪᱤᱠᱟᱹ ᱛᱮᱠᱚ ᱡᱟᱱᱟᱢ ᱠᱮᱫᱮᱭᱟ, ᱵᱩᱡᱷᱟᱹᱣ ᱜᱮ ᱵᱟᱝ᱾ ᱱᱩᱭᱤᱧ ᱵᱟᱹᱦᱩ ᱞᱮᱠᱷᱟᱡ, ᱱᱩᱭᱤᱧ ᱡᱩᱨᱤ ᱯᱟᱹᱨᱤ ᱞᱮᱠᱷᱟᱡ, ᱟᱨᱦᱚᱸ ᱵᱷᱟᱵᱽᱱᱟ ᱨᱮᱭᱟᱜ ᱠᱟᱛᱷᱟ ᱱᱤᱭᱟᱹ ᱜᱮ, ᱛᱤᱱᱟᱹᱜ ᱠᱟᱹᱴᱤᱡ ᱠᱟᱹᱴᱤᱡ ᱜᱤᱫᱽᱨᱟᱹ ᱠᱚ ᱡᱚᱱᱚᱢᱚᱜ ᱛᱟᱹᱞᱤᱧᱟ ᱟᱨᱦᱚᱸ᱾ ᱩᱱᱤ ᱦᱚᱸ ᱰᱮ, ᱰᱮ, ᱤᱧ ᱦᱚᱸ ᱰᱮ, ᱰᱮ, ᱟᱹᱞᱤᱧ ᱨᱮᱱ ᱜᱤᱫᱽᱨᱟᱹ ᱱᱚᱜᱼᱚ ᱱᱚᱝᱠᱟ ᱠᱚ ᱡᱟᱱᱟᱢᱚᱜᱼᱟ᱾ ᱥᱟᱞᱟ ᱞᱟᱹᱭᱟ, ᱯᱩᱞᱤᱥ ᱱᱚᱠᱨᱤ ᱵᱟᱝ ᱠᱟᱛᱮ ᱞᱟᱹᱭᱟ, ᱢᱟᱱᱮ ᱦᱟᱹᱠᱤᱭᱟ ᱯᱟᱠᱮᱴ ᱢᱟᱨ ᱠᱚ ᱪᱮᱫᱟ᱾ ᱫᱷᱟᱲᱟ ᱛᱷᱟᱹᱭᱞᱟᱹᱜ ᱠᱷᱚᱱ ᱜᱮ ᱯᱚᱭᱥᱟ ᱠᱚ ᱜᱮᱨ ᱩᱰᱩᱠᱟ᱾ ᱛᱚᱵᱮ, ᱮᱱᱟ ᱜᱤᱛᱤᱡ ᱢᱮ ᱞᱚᱜᱚᱱ᱾ ᱮᱭᱟ, ᱟᱢ ᱢᱟᱢ ᱪᱟᱞᱟᱣᱮᱱ ᱫᱚ, ᱟᱫᱚ ᱪᱤᱠᱟᱛᱤᱧ ᱜᱤᱛᱤᱡᱚᱜᱼᱟ? ᱦᱚᱸ, ᱦᱚᱸ, ᱜᱤᱛᱤᱡ, ᱜᱤᱛᱤᱡ, ᱜᱤᱛᱤᱡ ᱢᱮ᱾ ᱦᱳᱭ ᱢᱟ᱾ ᱦᱚᱸ, ᱦᱚᱸ, ᱜᱤᱛᱤᱡ ᱢᱮ᱾ ᱪᱤᱠᱟᱹᱭᱟ? ᱮᱱᱮᱡ ᱢᱟ ᱪᱮᱫ ᱥᱟᱱᱟ ᱠᱟᱫᱤᱧ, ᱚᱲᱟᱜ ᱨᱮᱢᱟᱧ ᱞᱟᱹᱭ ᱦᱚᱴᱚ ᱟᱠᱟᱫ ᱠᱚᱣᱟ᱾ ᱟᱨ ᱱᱚᱰᱮ ᱱᱚᱝᱠᱟ ᱵᱟᱹᱧ ᱠᱟᱹᱢᱤ ᱠᱷᱟᱡ ᱫᱚ ᱤᱧ ᱟᱭᱳ ᱫᱚ ᱵᱟᱭ ᱮᱜᱮᱨᱤᱧᱟ? ᱪᱮᱫ ᱮ ᱢᱤᱛᱟᱹᱧᱟ, ᱰᱟᱱᱥ ᱢᱟᱥᱴᱟᱨ ᱚᱱᱟ ᱜᱮ ᱟᱸᱡᱚᱢ ᱦᱩᱭᱩᱜ ᱛᱤᱧᱟ᱾ ᱦᱚᱸ, ᱦᱚᱸ, ᱜᱤᱛᱤᱡ ᱢᱮ, ᱜᱤᱛᱤᱡ ᱢᱮ, ᱩᱱᱩ ᱨᱮᱵᱮᱱ ᱜᱚᱫ ᱱᱟᱭ, ᱨᱮᱵᱮᱱ ᱜᱚᱫ ᱱᱟᱭ, ᱢᱚᱱᱮ ᱠᱟᱣᱫᱮᱭᱟ ᱮᱱᱛᱮ᱾ ᱰᱟᱱᱥ ᱪᱮᱫ? ᱚ, ᱢᱮᱱᱫᱟ ᱜᱚᱡ ᱱᱟᱭ ᱥᱮ ᱪᱤᱠᱟᱹᱭᱮᱱᱟᱭ? ᱮ ᱢᱟ, ᱩᱥᱟᱹᱨᱟ᱾ ᱡᱤᱣᱮᱫ ᱜᱮᱭᱟ, ᱡᱤᱣᱮᱫ ᱜᱮᱭᱟ᱾ ᱤᱧ ᱢᱮᱱᱫᱟ, ᱰᱮ, ᱰᱮ, ᱦᱚᱲ ᱡᱤᱣᱤ ᱦᱚᱸ ᱛᱤᱱᱟᱹᱜ ᱢᱟᱨᱟᱝ ᱢᱮᱱᱟᱜ ᱛᱟᱭᱟ, ᱜᱚᱡ ᱱᱟᱭ ᱥᱮ ᱪᱤᱠᱟᱹᱭᱮᱱᱟᱭ? ᱛᱷᱚᱲᱟ ᱱᱚᱜᱼᱚ ᱱᱚᱛᱮ ᱧᱚᱜ ᱨᱮ ᱦᱤᱡᱩᱜ ᱢᱮ᱾ ᱦᱳᱭ ᱢᱟ᱾ ᱦᱳᱭ ᱢᱟ᱾ ᱟᱹᱣᱨᱤ ᱠᱷᱚᱡ ᱜᱮ ᱢᱮᱱᱮᱫ ᱠᱟᱱ ᱦᱩᱭᱱᱟ᱾ ᱟᱹᱣᱨᱤ ᱦᱩᱭᱩᱜᱼᱟ, ᱰᱟᱱᱥ ᱪᱮᱫ ᱦᱚᱸ ᱭᱳᱜᱟ ᱦᱚᱸ ᱟᱹᱣᱨᱤ ᱮᱦᱚᱵ᱾ ᱟᱪᱪᱷᱟ, ᱴᱷᱤᱠ ᱜᱮᱭᱟ᱾ You are ready? You are ready? ᱦᱳᱭ᱾ I am ᱟᱹᱰᱤ ᱵᱤᱰᱤ᱾ ᱚᱠᱟ ᱠᱷᱚᱱᱤᱧ ᱪᱮᱫ ᱟᱭᱟ? ᱢᱟᱲᱟᱝ ᱛᱤ ᱠᱷᱚᱱᱤᱧ ᱪᱮᱫ ᱟᱭᱟ, ᱛᱤ ᱠᱷᱚᱱ᱾ ᱦᱳᱭ, ᱢᱟ᱾ ᱪᱚᱞᱚ, ᱴᱷᱤᱠ ᱜᱮᱭᱟ, ᱱᱚᱣᱟᱴᱟᱜ ᱦᱚᱸ᱾ ᱦᱳᱭ᱾ ᱦᱚᱸ, ᱰᱷᱤᱞ ᱜᱮᱭᱟ ᱥᱮ ᱪᱮᱠᱟ ᱜᱮᱭᱟ ᱱᱟᱦᱟᱜ? ᱚᱣᱟᱱ᱾ ᱦᱟᱯᱳᱭ, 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 ᱢᱩ ᱨᱮ ᱦᱟᱱᱮ ᱢᱩᱧ ᱫᱩᱲᱩᱵ ᱠᱚᱜ ᱛᱟᱭ, ᱦᱟᱯᱳᱭ ᱥᱚᱵᱚᱜ ᱮᱱ ᱫᱚ᱾ ᱵᱮᱲᱚᱱ ᱭᱳᱜᱟ ᱜᱮ᱾ ᱟᱢ ᱵᱟᱲᱟᱭ ᱠᱟᱱᱟᱢ ᱱᱟ ᱚᱸᱰᱮᱧ ᱫᱩᱲᱩᱵᱚᱜᱼᱟ, ᱢᱩ ᱫᱚ ᱛᱚᱛᱠᱟ ᱥᱮᱫ ᱵᱟᱢ ᱟᱹᱪᱩᱨ ᱠᱚᱜᱼᱟ᱾ ᱚᱞᱟ ᱤᱢᱟᱹᱭ, ᱥᱚᱵᱚᱜ ᱜᱚᱡ ᱧᱟᱢ ᱱᱚᱝᱠᱟ ᱨᱮᱫᱚ᱾ ᱟᱪᱪᱷᱟ, ᱴᱷᱤᱠ ᱜᱮᱭᱟ᱾ ᱚᱣᱟᱱ ᱦᱩᱭᱱᱟ᱾ ᱦᱳᱭ᱾ ᱚᱣᱟᱱ ᱦᱩᱭᱱᱟ, ᱴᱩ, ᱴᱩ᱾ ᱚᱣᱟᱱ, ᱴᱩ᱾ ᱜᱷᱟᱱᱮ ᱜᱷᱟᱱᱮᱢ ᱵᱟᱡᱟᱣ ᱫᱤᱧᱟ᱾ ᱤᱧ ᱢᱮᱛᱟᱢ ᱠᱟᱱᱟ, ᱢᱩ ᱫᱚ ᱛᱮ ᱞᱩᱛᱩᱨ ᱥᱮᱫ ᱵᱟᱢ ᱟᱹᱜᱩ ᱠᱟᱜ᱾ ᱦᱟᱱᱮ ᱜᱮ ᱚᱸᱰᱮᱧ ᱥᱚᱵᱚᱜᱚᱜ ᱠᱟᱱ ᱫᱷᱟᱲᱟ ᱜᱮ᱾ ᱟᱪᱪᱷᱟ, ᱡᱟᱦᱟᱸ ᱞᱮᱠᱟᱛᱮ ᱠᱚᱥᱴᱚ ᱢᱚᱥᱴᱚ ᱛᱮ ᱪᱮᱛᱟᱱ ᱥᱮᱫ ᱠᱟᱹᱢᱤ ᱫᱚᱧ ᱥᱟᱹᱛ ᱟᱠᱟᱫᱼᱟ ᱱᱟᱦᱟᱜ᱾ ᱱᱤᱛᱚᱜ ᱫᱚ ᱞᱟᱛᱟᱨ ᱥᱮᱫ ᱠᱟᱹᱢᱤ ᱚᱠᱟ ᱞᱮᱠᱟᱧ ᱠᱟᱹᱢᱤᱭᱟ, ᱵᱩᱡᱷᱟᱹᱣ ᱜᱮ ᱵᱟᱝ᱾ ᱟᱹᱰᱤ ᱛᱮ ᱫᱤᱠᱠᱟᱛ ᱤᱧ ᱵᱩᱡᱷᱟᱹᱣ ᱮᱫᱟ ᱮᱸᱜᱟ ᱛᱮᱱᱟᱜ ᱜᱮ᱾ ᱪᱚᱞᱚ, ᱴᱷᱤᱠ ᱜᱮᱭᱟ, ᱪᱮᱛᱟᱱ ᱥᱮᱫ ᱠᱟᱹᱢᱤ ᱫᱚᱧ ᱥᱟᱹᱛ ᱠᱮᱜᱼᱟ, ᱦᱳᱭ᱾ ᱦᱳᱭ᱾ ᱱᱤᱛᱚᱜ ᱡᱟᱸᱜᱟ ᱠᱚᱧ ᱭᱳᱜᱟᱭ ᱛᱟᱢᱟ, ᱦᱚᱸ᱾ ᱦᱳᱭ, ᱢᱟ᱾ ᱦᱚᱸ, ᱦᱮᱸ, ᱢᱟ᱾ ᱦᱮᱸ᱾ ᱪᱚᱞᱚ, ᱨᱮᱰᱤ, ᱦᱚᱸ? ᱟᱨᱮ, ᱟᱞᱚᱢ ᱠᱮᱴᱮᱡ ᱛᱟᱢᱟ᱾ ᱟᱞᱚᱢ ᱠᱮᱴᱮᱡ ᱛᱟᱢᱟ᱾ ᱟᱨ ᱵᱟᱠᱷᱟᱱ ᱢᱟᱥᱴᱚᱨ ᱪᱮᱫ ᱦᱚᱸ ᱵᱟᱭ ᱞᱮᱴᱮᱡ ᱛᱟᱢᱟ᱾ ᱦᱳᱭ, ᱢᱟ᱾ ᱚᱱᱟ ᱪᱮᱠᱟ ᱰᱷᱤᱞᱩᱜᱼᱟ, ᱪᱮᱠᱟᱢ ᱪᱮᱫᱟ ᱰᱟᱱᱥ ᱫᱚ, ᱦᱮᱸ? ᱦᱳᱭ ᱥᱮ᱾ ᱦᱳᱭ, ᱦᱮᱸ ᱢᱟ, ᱦᱮᱸ ᱢᱟ᱾ ᱱᱩᱭ ᱱᱟ᱾ ᱟᱯᱮ, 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 ᱵᱟᱨᱭᱟ ᱠᱤᱰᱱᱤ ᱢᱟ ᱛᱷᱟᱹᱭᱟᱹ ᱦᱟᱱᱛᱮ ᱱᱟᱛᱮ ᱠᱮᱫ ᱛᱮ ᱨᱳᱜᱽᱞᱟ᱾ ᱨᱳᱜᱽᱞᱟ ᱟᱭ ᱢᱟᱹᱭ᱾ ᱮ ᱱᱟ, ᱟᱢ ᱠᱟᱱᱟᱢ ᱢᱟᱥᱴᱟᱨ ᱥᱮ ᱤᱧ ᱠᱟᱱᱟᱢ ᱢᱟᱥᱴᱟᱨ, ᱦᱮᱸ? ᱮᱭᱟ, ᱤᱧ ᱢᱮᱛᱟᱢᱮ ᱛᱟᱦᱮᱱᱟ, ᱤᱧ ᱫᱚ ᱦᱟᱹᱥᱩᱧᱟ, ᱦᱮᱸ? ᱟᱢ ᱜᱮ ᱛᱚ ᱤᱪᱩ ᱠᱤᱫᱤᱧᱟ᱾ ᱤᱧ ᱫᱚ ᱡᱟᱸᱜᱟ ᱵᱚᱞᱮ ᱢᱚᱡᱽ ᱜᱮ ᱵᱚᱞᱮ ᱰᱷᱤᱞ ᱛᱟᱢᱟ, ᱢᱚᱡᱽ ᱛᱮ ᱵᱚᱞᱮ ᱚᱱᱠᱟᱧ ᱭᱳᱜᱟᱭ ᱛᱟᱢᱟ, ᱥᱟᱞᱟ ᱚᱱᱟ ᱦᱚᱸ ᱵᱟᱝ ᱦᱩᱭ ᱞᱮᱱᱟ᱾ ᱟᱢ ᱫᱚ ᱢᱚᱴᱷᱮ ᱢᱚᱴᱷᱮ ᱰᱟᱱᱥ ᱫᱚ ᱵᱟᱢ ᱪᱮᱫ ᱫᱟᱲᱮᱭᱟᱜᱼᱟ᱾ ᱛᱚᱵᱮ ᱪᱮᱫ ᱮᱢ ᱢᱚᱴᱷᱮ ᱪᱮᱫᱟ? ᱢᱚᱴᱷᱮ ᱟᱢ ᱫᱚ ᱰᱟᱱᱥ ᱵᱟᱢ ᱪᱮᱫ ᱫᱟᱲᱮᱭᱟᱜᱼᱟ ᱟᱢ ᱫᱚ᱾ ᱟᱢ ᱫᱚ ᱥᱮᱨᱮᱧ ᱪᱮᱫ ᱢᱮ, ᱥᱤᱝᱜᱟᱨᱚᱜ ᱢᱮ, ᱥᱤᱝᱜᱟᱨ᱾ ᱢᱚᱧᱡᱩ ᱢᱩᱨᱢᱩᱭ ᱦᱩᱭᱱᱟ, ᱥᱴᱤᱯᱷᱟᱱᱮ ᱦᱩᱭᱱᱟ, ᱚᱱᱠᱟ ᱟᱢ ᱥᱤᱝᱜᱟᱨᱚᱜ ᱢᱮ᱾ ᱮᱭᱟ, ᱵᱟᱹᱧ ᱵᱟᱰᱟᱭᱟ, ᱚᱱᱟ ᱦᱚᱸ ᱠᱟᱹᱴᱤᱡ ᱮᱢ ᱮᱱᱟ ᱤᱧᱤᱧ ᱪᱮᱫ ᱟᱢᱟ ᱛᱚ, ᱤᱧ ᱥᱮᱬᱟ ᱟᱢᱟ᱾ ᱟᱢᱮᱢ ᱪᱮᱫ ᱟᱹᱧᱟ? ᱦᱚᱸ, ᱦᱚᱸ᱾ ᱦᱳᱭ, ᱢᱟᱥᱮ᱾ ᱪᱚᱞᱚ, ᱥᱮᱨᱮᱧ ᱢᱮ, ᱦᱳᱭ᱾ ᱦᱮᱸ᱾ ᱥᱟᱱᱛᱷᱟᱞᱤ ᱪᱮᱫ ᱮᱢ ᱠᱟᱱᱟ, ᱥᱟᱱᱛᱷᱟᱞᱤ ᱢᱚᱡᱽ ᱛᱮᱢ ᱪᱮᱫᱟ, ᱦᱳᱭ᱾ ᱦᱮᱸ᱾ ᱦᱟᱨ ᱢᱚᱱᱮ ᱫᱟᱲᱟᱨ ᱡᱚᱱᱮ ᱜᱩᱱᱴᱷᱤ ᱢᱟᱜᱮᱬᱮ᱾ ᱦᱟᱨ ᱢᱚᱱᱮ ᱫᱟᱲᱟᱨ ᱡᱚᱱᱮ ᱜᱩᱱᱴᱷᱤ ᱢᱟᱜᱮᱬᱮ᱾ ᱵᱟᱵᱟ ᱦᱚᱸ ᱛᱩᱛ ᱠᱟᱰᱩ, ᱜᱚᱜᱚ ᱦᱚᱸ ᱛᱩᱛ ᱠᱟᱰᱩ᱾ ᱪᱤᱞᱤ ᱱᱟ ᱱᱩᱭ ᱫᱚ ᱡᱚᱛᱚ ᱦᱚᱲ ᱰᱩᱦᱩ ᱰᱩᱦᱩ? ᱦᱮᱸ? ᱮᱭᱟ, ᱟᱯᱮ ᱨᱮᱱ ᱫᱚ ᱢᱚᱡᱽ ᱦᱚᱲ ᱫᱚ ᱢᱮᱱᱟᱜ ᱠᱚᱣᱟ ᱥᱮ ᱵᱟᱹᱱᱩᱜ ᱠᱚᱣᱟ? ᱰᱩᱦᱩ ᱵᱟᱝᱠᱷᱟᱱ ᱫᱚ ᱪᱮᱫ ᱱᱟ? ᱱᱚᱜᱼᱚ ᱱᱚᱰᱮ ᱦᱚᱸ ᱰᱩᱦᱩ, ᱱᱚᱛᱮ ᱨᱮᱦᱚᱸ ᱥᱩᱜᱩᱜᱼᱟ, ᱚᱱᱛᱮ ᱨᱮᱦᱚᱸ ᱰᱩᱦᱩ᱾ ᱵᱟᱹᱧ ᱰᱟᱦᱟ ᱰᱩᱦᱩ ᱢᱮᱭᱟ᱾ ᱟᱪᱪᱷᱟ, ᱟᱪᱪᱷᱟ, ᱟᱸᱡᱚᱢ ᱢᱮ᱾ ᱦᱮᱸ᱾ ᱮᱭᱟ᱾ ᱦᱮᱸ᱾ ᱟᱯᱮ ᱨᱮᱱ ᱫᱚ ᱥᱟᱱᱟᱢ ᱦᱚᱲ ᱚᱱᱠᱟ, ᱦᱮᱸ? ᱟᱪᱪᱷᱟ, ᱴᱷᱤᱠ ᱜᱮᱭᱟ᱾ ᱥᱟᱱᱛᱷᱟᱞᱤ ᱡᱩᱫᱤ ᱵᱟᱢ ᱠᱩᱥᱤᱭᱟᱜᱼᱟ, ᱦᱤᱱᱫᱤ ᱛᱮ, ᱦᱤᱱᱫᱤ᱾ ᱦᱤᱱᱫᱤᱢ ᱵᱟᱰᱟᱭ ᱜᱮᱭᱟ? ᱦᱮᱸ, ᱦᱤᱱᱫᱤᱧ ᱵᱟᱲᱟᱭᱟ᱾ ᱚ, ᱢᱟᱥᱮ ᱪᱮᱫ? ᱪᱚᱞᱚ᱾ दिखा है पहली बार, ᱫᱩᱸᱫᱷᱤ ᱫᱚᱭ ᱯᱩᱛᱩ ᱠᱟᱱᱟ ᱡᱷᱟᱨ ᱡᱷᱟᱨ᱾ दिखा है पहली बार, ᱫᱩᱸᱫᱷᱤ ᱫᱚᱭ ᱯᱩᱛᱩ ᱠᱟᱱᱟ ᱡᱷᱟᱨ ᱡᱷᱟᱨ᱾ ᱦᱟᱯᱳᱭ, ᱦᱟᱯᱳᱭ᱾ ᱵᱮᱨᱵᱟᱫ ᱪᱟᱵᱟ ᱠᱮᱫᱟ ᱠᱚ ᱢᱚᱡᱽ ᱢᱚᱡᱽ ᱥᱮᱨᱮᱧ᱾ ᱩᱱᱤᱢ ᱵᱟᱱᱟᱢ ᱠᱟᱱ, ᱴᱩᱱᱴᱤ ᱜᱟᱱᱟ, ᱴᱩᱱᱴᱤ ᱜᱟᱱᱟ᱾ ᱥᱟᱱᱟᱢ ᱴᱚᱱᱮᱢ, ᱥᱟᱱᱟᱢ ᱥᱮᱨᱮᱧᱮᱢ ᱴᱩᱱᱴᱤ ᱪᱟᱵᱟ ᱠᱮᱫᱟ᱾ ᱢᱚᱡᱽ ᱢᱚᱡᱽ ᱥᱮᱨᱮᱧ ᱠᱟᱱᱟ, ᱢᱚᱡᱽ ᱢᱚᱡᱽ ᱥᱮᱨᱮᱧ ᱠᱟᱱᱟ, ᱢᱚᱡᱽ ᱢᱚᱡᱽ ᱵᱟᱱᱟᱢ ᱢᱮ᱾ ᱯᱮ, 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 ᱯᱚᱸᱭ᱾ ᱚᱱᱟ ᱫᱚ ᱚᱠᱟᱭᱮᱱᱟ ᱡᱤ? ᱮᱭᱟ᱾ ᱟᱪᱪᱷᱟ, ᱟᱢ ᱫᱚ ᱡᱚᱛᱚ ᱥᱮᱨᱮᱧ ᱜᱮ ᱢᱚᱡᱽ ᱛᱮ ᱵᱟᱢ ᱪᱮᱫ ᱤᱧ ᱠᱟᱱᱟ᱾ ᱟᱪᱪᱷᱟ, ᱮᱭᱟ, ᱟᱢ ᱫᱚ ᱚᱠᱟ ᱞᱮᱠᱟᱱ ᱢᱟᱥᱴᱟᱨ ᱴᱷᱮᱱ ᱪᱮᱫ ᱞᱮᱫ ᱛᱮ? ᱟᱪᱪᱷᱟ, ᱴᱷᱤᱠ, ᱵᱮᱥᱟᱧ ᱪᱮᱫ ᱟᱢᱟ᱾ ᱵᱮᱥᱟᱧ ᱪᱮᱫ ᱟᱢᱟ, ᱦᱳᱭ᱾ ᱵᱮᱥᱟᱧ ᱪᱮᱫ ᱦᱚᱸ, ᱦᱚᱸ, ᱵᱮᱥ ᱵᱚᱞᱟ᱾ ᱟᱸᱡᱚᱢ ᱢᱮ᱾ ᱦᱚᱸ᱾ ᱱᱚᱛᱮ ᱟᱸᱡᱚᱢ ᱢᱮ, ᱦᱳᱭ᱾ ᱟᱢ ᱫᱚ ᱦᱟᱭ ᱯᱷᱩᱞᱢᱚᱱᱤ, ᱥᱩᱨᱩᱡᱽᱢᱚᱱᱤ ᱞᱮᱠᱟᱧ ᱧᱮᱞ ᱜᱚᱫ ᱢᱮᱭᱟ᱾ ᱟᱪᱪᱷᱟ, ᱥᱟᱹᱨᱤ ᱜᱮ? ᱟᱢ ᱫᱚ ᱦᱟᱭ ᱯᱷᱩᱞᱢᱩᱱᱤ ᱥᱩᱨᱩᱡᱽᱢᱩᱱᱤ ᱞᱮᱠᱟᱧ ᱧᱮᱞ ᱜᱚᱫ ᱢᱮ, ᱥᱩᱨᱩᱡᱽᱢᱩᱱᱤ ᱞᱮᱠᱟᱧ ᱧᱮᱞ ᱜᱚᱫ ᱢᱮᱭᱟ᱾ ᱟᱢ ᱫᱚ ᱦᱟᱭ ᱯᱷᱩᱞᱢᱩᱱᱤ ᱥᱩᱨᱩᱡᱽᱢᱩᱱᱤ ᱞᱮᱠᱟᱧ ᱧᱮᱞ ᱜᱚᱫ ᱢᱮ, ᱥᱩᱨᱩᱡᱽᱢᱩᱱᱤ ᱞᱮᱠᱟᱧ ᱧᱮᱞ ᱜᱚᱫ ᱢᱮᱭᱟ᱾ ᱢᱩᱞᱩᱴᱤ ᱦᱚᱛᱟᱢ ᱢᱤᱫ ᱜᱮ, ᱢᱩᱞᱩᱡ ᱞᱟᱸᱫᱟ ᱦᱚᱛᱟᱢ ᱢᱤᱫ ᱜᱮ, ᱦᱟᱭ ᱨᱮ ᱠᱟᱹᱲᱢᱤ ᱢᱚᱱᱮ ᱨᱮ ᱢᱟᱛᱟ᱾ ᱢᱩᱞᱩᱴᱤ ᱦᱚᱛᱟᱢ ᱢᱤᱫ ᱜᱮ, ᱢᱩᱞᱩᱡ ᱞᱟᱸᱫᱟ ᱦᱚᱛᱟᱢ ᱢᱤᱫ ᱜᱮ, ᱦᱟᱭ ᱨᱮ ᱢᱚᱱᱮ ᱨᱮ ᱢᱟᱛᱚᱱ ᱠᱟᱹᱲᱢᱤ ᱠᱩᱲᱤ᱾ ᱟᱢ ᱫᱚ ᱦᱟᱭ ᱯᱷᱩᱞᱢᱩᱱᱤ ᱥᱩᱨᱩᱡᱽᱢᱩᱱᱤ ᱞᱮᱠᱟᱧ ᱵᱩᱡᱷᱟᱹᱣ ᱢᱮ, ᱥᱩᱨᱩᱡᱽᱢᱩᱱᱤ ᱞᱮᱠᱟᱧ ᱟᱹᱭᱠᱟᱹᱣ ᱢᱮᱭᱟ᱾ ᱟᱢ ᱫᱚ ᱦᱟᱭ ᱯᱷᱩᱞᱢᱩᱱᱤ ᱥᱩᱨᱩᱡᱽᱢᱩᱱᱤ ᱞᱮᱠᱟᱧ ᱟᱹᱭᱠᱟᱹᱣ ᱢᱮ, ᱥᱩᱨᱩᱡᱽᱢᱩᱱᱤ ᱞᱮᱠᱟᱧ ᱟᱹᱭᱠᱟᱹᱣ ᱢᱮᱭᱟ᱾ ᱨᱚᱲ ᱞᱟᱸᱫᱟ ᱦᱚᱛᱟᱢ ᱢᱚᱡᱽ ᱜᱮ, ᱠᱷᱤᱡᱟᱹ ᱦᱚᱲᱢᱚ ᱦᱚᱸ ᱵᱟᱝ ᱠᱟᱱᱟ, I love you ᱢᱮᱱ ᱠᱟᱛᱮᱧ ᱦᱚᱦᱚᱣᱟᱢᱟ᱾ ᱨᱚᱲ ᱞᱟᱸᱫᱟ ᱦᱚᱸ ᱛᱟᱢ ᱢᱚᱡᱽ ᱜᱮ, ᱩᱞᱩᱡ ᱞᱟᱸᱫᱟ ᱦᱚᱸ ᱵᱟᱝ ᱠᱟᱱᱟ᱾ I love you ᱢᱮᱱ ᱠᱟᱛᱮᱧ ᱦᱚᱦᱚᱣᱟᱢᱟ᱾ ᱟᱫᱚ ᱫᱚ ᱦᱟᱭ ᱯᱷᱩᱞᱢᱩᱱᱤ ᱥᱩᱨᱩᱡᱽᱢᱩᱱᱤ ᱞᱮᱠᱟᱭ ᱧᱮᱞ ᱜᱚᱫ ᱢᱮ, ᱥᱩᱨᱩᱡᱽᱢᱩᱱᱤ ᱞᱮᱠᱟᱭ ᱧᱮᱞ ᱜᱚᱫ ᱢᱮᱭᱟ᱾ ᱟᱢ ᱫᱚ ᱦᱟᱭ ᱯᱷᱩᱞᱢᱩᱱᱤ ᱥᱩᱨᱩᱡᱽᱢᱩᱱᱤ ᱞᱮᱠᱟᱭ ᱧᱮᱞ ᱜᱚᱫ ᱢᱮ, ᱥᱩᱨᱩᱡᱽᱢᱩᱱᱤ ᱞᱮᱠᱟᱭ ᱧᱮᱞ ᱜᱚᱫ ᱢᱮᱭᱟ᱾ ᱢᱩᱦᱩᱞᱩᱴᱤ ᱦᱚᱸ ᱛᱟᱢ ᱢᱤᱫ ᱜᱮ, ᱩᱞᱩᱡ ᱞᱟᱸᱫᱟ ᱦᱚᱸ ᱛᱟᱢ ᱢᱤᱫ ᱜᱮ, ᱦᱟᱭ ᱨᱮ ᱢᱚᱱᱮᱨ ᱢᱚᱛᱚ ᱠᱟᱹᱲᱢᱤ ᱠᱩᱲᱤ᱾ ᱦᱟᱭ ᱨᱮ ᱢᱚᱱᱮᱨ ᱢᱚᱛᱚᱱ ᱠᱟᱹᱲᱢᱤ ᱠᱩᱲᱤ, ᱦᱟᱭ ᱨᱮ ᱢᱚᱱᱮᱨ ᱢᱚᱛᱚᱱ ᱠᱟᱹᱲᱢᱤ ᱠᱩᱲᱤ᱾ ᱮᱭᱟ, ᱱᱤᱛᱚᱜ ᱢᱟ ᱟᱹᱰᱤ ᱢᱚᱡᱽ ᱤᱧ ᱵᱩᱡᱷᱟᱹᱣ ᱠᱮᱫ ᱫᱚ᱾ ᱛᱚᱵᱮ ᱤᱧ ᱵᱟᱰᱟᱭ ᱜᱮᱭᱟ᱾ ᱵᱟᱰᱟᱭᱟᱢ? ᱢᱚᱡᱟᱜ ᱦᱚᱸ᱾ ᱢᱚᱡᱟ? ᱛᱚᱵᱮ? ᱟᱪᱪᱷᱟ, ᱟᱸᱡᱚᱢ ᱢᱮ᱾ ᱦᱳᱭ᱾ ᱢᱟᱱᱮ ᱚᱲᱟᱜ ᱨᱮ ᱢᱟᱧ ᱞᱟᱹᱭ ᱠᱚᱣᱟ, ᱰᱟᱱᱥ ᱠᱞᱟᱥ ᱤᱧ ᱪᱟᱞᱟᱜ ᱠᱟᱱᱟ᱾ ᱦᱳᱭ᱾ ᱟᱫᱚ ᱰᱟᱱᱥ ᱢᱟ ᱵᱟᱹᱧ ᱪᱮᱫ, ᱥᱮᱨᱮᱧ ᱤᱧ ᱪᱮᱫ ᱠᱮᱫ᱾ ᱚᱱᱟ ᱫᱚ ᱟᱞᱚᱢ ᱴᱷᱤᱠᱟᱹᱭᱟ, ᱱᱮᱛᱟᱨᱮᱢ ᱪᱮᱫ ᱠᱮᱜᱼᱟ᱾ ᱦᱳᱭ᱾ ᱦᱚᱸ, ᱦᱚᱸ, ᱚᱱᱟ ᱠᱚᱫᱚ ᱪᱮᱫ? ᱟᱫᱚ ᱛᱮᱦᱮᱧ ᱫᱚ ᱤᱱᱠᱟ ᱜᱤᱧ ᱪᱮᱫᱟ᱾ ᱦᱚᱸ᱾ ᱟᱨᱦᱚᱸ ᱜᱟᱯᱟ ᱦᱟᱸᱜ ᱤᱧ ᱦᱤᱡᱩᱜᱼᱟ᱾ ᱜᱟᱯᱟᱢ ᱦᱤᱡᱩᱜᱼᱟ? ᱦᱳᱭ᱾ ᱪᱤᱞᱤ ᱯᱟᱜᱽᱞᱤ ᱟᱭᱳ ᱦᱚᱲ ᱠᱟᱱᱟ, ᱱᱚᱜᱼᱚ ᱱᱚᱝᱠᱟ ᱛᱩᱱ ᱦᱩᱭᱩᱜ ᱠᱟᱱᱟ᱾ ᱮ ᱱᱟ, ᱵᱟᱲᱟᱭᱟᱢ, ᱟᱱᱟ, ᱤᱧᱮᱢ ᱠᱩᱥᱤᱭᱟᱹᱧ ᱠᱟᱱᱟ ᱥᱮ? ᱤᱧᱮᱢ ᱠᱩᱥᱤᱭᱟᱹᱧ ᱠᱟᱱᱟ? ᱦᱚᱸᱜᱼᱚᱭ ᱱᱚᱣᱟ ᱞᱟᱹᱜᱤᱫ ᱪᱮᱫ ᱤᱧ ᱠᱟᱱᱟ? ᱮ ᱱᱟ, ᱟᱢ ᱦᱚᱸᱢ ᱰᱟᱺᱜᱩᱣᱟᱹ ᱜᱮᱭᱟ, ᱤᱧ ᱦᱚᱸᱧ ᱰᱟᱺᱜᱩᱣᱟᱹ ᱜᱮᱭᱟ, ᱪᱮᱫ ᱜᱟᱹᱞᱛᱤ? ᱮᱭᱟ, ᱚᱱᱟ ᱢᱟ ᱵᱟᱢ ᱠᱩᱞᱤᱭᱤᱫᱤᱧ, ᱞᱟᱦᱟ ᱨᱮᱭᱟᱜ ᱢᱟ᱾ ᱞᱟᱦᱟ ᱨᱮᱭᱟᱜ ᱫᱚ ᱪᱮᱫ ᱤᱧ ᱠᱩᱞᱤ ᱢᱮᱭᱟ ᱡᱮ, ᱱᱮᱛᱟᱨ ᱫᱚ ᱟᱫᱚ ᱪᱮᱫ, ᱱᱮᱛᱟᱨ ᱢᱟ ᱡᱟᱶᱟᱭ ᱠᱩᱲᱤ ᱠᱚ ᱡᱟᱶᱟᱭᱚᱜ ᱠᱟᱱᱟ᱾ ᱮ ᱱᱟ, ᱤᱧ ᱟᱢᱤᱧ ᱠᱩᱥᱤ ᱟᱠᱟᱫ ᱢᱮᱭᱟ, ᱪᱮᱫ ᱤᱧ ᱠᱩᱞᱤ ᱵᱟᱲᱟ ᱢᱮᱭᱟ? ᱮ, ᱚᱠᱟᱨᱮᱢ ᱠᱩᱥᱤ ᱠᱟᱫᱤᱧᱟ? ᱚᱠᱟᱨᱤᱧ ᱯᱟᱹᱥᱤ ᱟᱠᱟᱫ ᱢᱮᱭᱟ? ᱜᱚᱡᱚᱜ ᱟᱢ ᱨᱳᱜᱽ ᱞᱟᱦᱟ ᱯᱟᱹᱥᱤ ᱞᱮᱢ ᱠᱷᱟᱡ ᱫᱚ᱾ ᱮ ᱱᱟ, ᱤᱧ ᱟᱢᱤᱧ ᱥᱤᱵᱤᱞ ᱟᱠᱟᱫ ᱢᱮᱭᱟ᱾ ᱤᱧ? ᱟᱨ ᱥᱤᱵᱤᱞᱟᱭ ᱠᱷᱟᱡ ᱢᱟ ᱟᱨᱦᱚᱸ ᱮᱢ ᱡᱚᱢᱮᱧᱟ᱾ ᱢᱟᱱᱮ, ᱟᱸᱡᱚᱢᱮᱧᱟ ᱠᱟᱛᱷᱟ᱾ ᱦᱚᱸ, ᱦᱚᱸ᱾ ᱟᱢ ᱫᱚᱢ ᱰᱟᱺᱜᱩᱣᱟᱹ ᱜᱮᱭᱟ? ᱟᱨ ᱰᱟᱺᱜᱩᱣᱟᱹ, ᱯᱩᱨᱟᱹ ᱰᱟᱺᱜᱩᱣᱟᱹ᱾ ᱯᱩᱨᱟᱹ? ᱦᱚᱸ, ᱦᱚᱸ᱾ ᱵᱟᱯᱞᱟ ᱫᱚ ᱵᱟᱢ ᱵᱟᱯᱞᱟ ᱵᱟᱲᱟ ᱟᱠᱟᱱᱟ? ᱦᱮᱸ? ᱵᱟᱢ ᱵᱟᱯᱞᱟ ᱵᱟᱲᱟ ᱟᱠᱟᱱᱟ? ᱵᱟᱯᱞᱟ ᱫᱚ ᱱᱟᱦᱟᱜ ᱤᱧ ᱵᱟᱯᱞᱟ ᱞᱮᱱ ᱜᱮᱭᱟ᱾ ᱟᱫᱚ? ᱟᱫᱚ ᱱᱟᱦᱟᱜ ᱱᱤᱛᱚᱜ ᱫᱚ ᱱᱟᱦᱟᱜ ᱵᱟᱹᱧ ᱵᱟᱯᱞᱟ ᱟᱠᱟᱱᱟ᱾ ᱦᱳᱭ᱾ ᱮ, ᱚᱠᱟ ᱞᱮᱠᱟᱢ ᱵᱟᱯᱞᱟ ᱚᱱᱠᱟ ᱫᱚ? ᱚᱠᱟ? ᱮᱱᱟ ᱚᱠᱟ ᱞᱮᱠᱟ ᱵᱟᱯᱞᱟ? ᱵᱟᱯᱞᱟ ᱫᱚᱞᱤᱧ ᱵᱟᱯᱞᱟ ᱞᱮᱱ ᱜᱮᱭᱟ ᱱᱟᱦᱟᱜ, ᱵᱟᱹᱞᱤᱧ ᱦᱟᱱ ᱪᱮᱠᱟ ᱪᱚ ᱱᱟᱦᱟᱜ ᱠᱟᱛᱷᱟ ᱠᱚ ᱦᱟᱱᱛᱮ ᱱᱟᱛᱮ ᱟᱠᱟᱱ ᱛᱮ ᱱᱟᱦᱟᱜ ᱟᱯᱟᱱ ᱟᱹᱯᱤᱱ ᱟᱠᱟᱱᱟᱞᱤᱧ ᱦᱚᱸ᱾ ᱟᱪᱪᱷᱟ᱾ ᱦᱚᱸ᱾ ᱟᱫᱚ, ᱩᱱᱤ ᱫᱚ ᱚᱠᱟᱨᱮ ᱢᱮᱱᱟᱭ ᱛᱮ? ᱮᱱᱟ ᱚᱠᱟᱨᱮ ᱢᱮᱱᱟᱭᱟ? ᱚᱠᱟ ᱞᱮᱠᱟᱧ ᱢᱮᱛᱟᱭᱟ? ᱮᱱᱟ ᱟᱠᱚ ᱚᱲᱟᱜ ᱨᱮᱫᱚ ᱵᱟᱹᱱᱩᱭᱟ, ᱟᱠᱚ ᱚᱲᱟᱜ ᱨᱮ᱾ ᱟᱠᱚ ᱚᱲᱟᱜ ᱨᱮ ᱢᱮᱱᱟᱭᱟ᱾ ᱟᱢ ᱴᱷᱮᱱ ᱫᱚ ᱵᱟᱹᱱᱩᱭᱟ? ᱤᱧ ᱴᱷᱮᱱ ᱫᱚ ᱵᱟᱹᱱᱩᱭᱟ᱾ ᱮ, ᱜᱚᱡ ᱫᱚᱭ? ᱜᱚᱡ ᱱᱟᱭ? ᱵᱟᱭ ᱜᱚᱡ ᱟᱠᱟᱱᱟ, ᱡᱤᱣᱮᱫ ᱜᱮ, ᱡᱤᱣᱮᱫ ᱜᱮ ᱢᱮᱱᱟᱭᱟ? ᱡᱤᱣᱮᱫ ᱜᱮᱭᱟ, ᱪᱟᱨ ᱪᱟᱠᱟ ᱜᱟᱹᱰᱤ ᱪᱟᱞᱟᱣ ᱵᱟᱲᱟᱭᱮᱫᱟ᱾ ᱪᱟᱨ ᱪᱟᱠᱟ ᱢᱮᱱᱟᱜ ᱛᱟᱵᱮᱱᱟ? ᱦᱚᱸ᱾ ᱪᱮᱫ ᱵᱚᱞᱮ? ᱮᱭᱟ, ᱟᱪᱪᱷᱟ, ᱢᱤᱫᱴᱮᱱ ᱠᱟᱛᱷᱟ, ᱦᱳᱭ? ᱦᱳᱭ᱾ ᱟᱫᱚ ᱯᱟᱥᱮᱡ ᱮᱢ ᱪᱟᱞᱟᱜ ᱩᱱᱤ ᱴᱷᱮᱡ? ᱮᱱᱟ, ᱪᱟᱞᱟᱣ ᱫᱚ ᱱᱟᱦᱟᱜ ᱯᱟᱥᱮᱡ ᱪᱟᱞᱟᱜ ᱠᱷᱟᱡ ᱫᱚ, ᱪᱮᱫ ᱟᱫᱚ ᱱᱤᱛᱚᱜ ᱢᱟ ᱟᱫᱚ ᱟᱞᱟᱝ ᱞᱟᱝ ᱧᱟᱯᱟᱢ ᱠᱟᱱ ᱪᱮᱫ ᱩᱱᱤᱭᱟᱜ ᱫᱚ, ᱩᱱᱤ ᱫᱚ ᱪᱮᱫ? ᱮᱭᱟ, ᱤᱧ ᱢᱤᱫᱴᱮᱱ ᱠᱟᱛᱷᱟᱧ ᱢᱮᱛᱟᱢᱟ, ᱢᱚᱡᱽ ᱛᱮᱢ ᱟᱸᱡᱚᱢᱟ? ᱦᱚᱸ, ᱦᱚᱸ, ᱢᱮᱱ ᱢᱮ᱾ ᱢᱟᱱᱮ, ᱤᱧ ᱮᱢ ᱰᱟᱱᱥ ᱠᱞᱟᱥ ᱮᱢ ᱪᱮᱫ ᱤᱧ ᱠᱟᱱᱟ, ᱥᱮᱨᱮᱧ ᱮᱢ ᱪᱮᱫ ᱤᱧ ᱠᱟᱱᱟ᱾ ᱦᱚᱸ᱾ ᱟᱫᱚ ᱤᱧ ᱫᱚ ᱟᱢ ᱴᱷᱮᱱ ᱤᱧ ᱛᱟᱦᱮᱱᱚᱜᱼᱟ, ᱟᱨ ᱟᱢ ᱫᱚ ᱩᱱᱤ ᱴᱷᱮᱱ ᱮᱢ ᱛᱟᱦᱮᱱᱚᱜᱼᱟ᱾ ᱮ, ᱟᱢ ᱴᱷᱮᱱ ᱫᱚ ᱪᱤᱠᱟᱹᱧ ᱡᱟᱶᱟᱭᱚᱜᱼᱟ? ᱪᱮᱠᱟ ᱡᱟᱶᱟᱭᱚᱜᱼᱟ? ᱮᱱᱟ ᱟᱢ ᱴᱷᱮᱱ ᱛᱟᱦᱮᱱ ᱫᱚ᱾ ᱟᱢ ᱴᱷᱮᱱᱤᱧ ᱛᱟᱦᱮᱱᱟ᱾ ᱤᱧ ᱴᱷᱮᱱ ᱛᱟᱦᱮᱱᱟ? ᱦᱚᱸ, ᱦᱚᱸ᱾ ᱟᱨ ᱩᱱᱤ ᱫᱚ ᱚᱠᱟᱨᱮᱢ ᱫᱚᱦᱚ ᱠᱟᱭᱟ? ᱩᱱᱤ ᱦᱚᱸ ᱛᱟᱭᱚᱢ ᱥᱮᱫ ᱨᱤᱧ ᱫᱚᱦᱚ ᱠᱟᱭ ᱫᱚ᱾ ᱵᱟᱝᱟ᱾ ᱩᱱᱤ ᱫᱚ ᱵᱟᱹᱜᱤ ᱩᱛᱟᱹᱨ ᱦᱩᱭᱩᱜ ᱛᱟᱢᱟ᱾ ᱵᱟᱹᱜᱤᱭᱟᱹᱧ? ᱦᱳᱭ᱾ ᱦᱚᱸ, ᱟᱢᱮᱢ ᱢᱮᱱᱮᱫ ᱠᱟᱱ ᱠᱷᱟᱱ ᱵᱟᱹᱜᱤᱭᱟᱹᱧ᱾ ᱴᱷᱤᱠ᱾ ᱵᱟᱹᱜᱤ ᱠᱟᱨ ᱫᱮᱜᱟ᱾ ᱟᱸᱡᱚᱢ ᱢᱮ᱾ ᱦᱮᱸ? ᱟᱞᱮ ᱚᱲᱟᱜ ᱨᱮᱫᱚ ᱚᱠᱚᱭ ᱦᱚᱸ ᱵᱟᱹᱱᱩᱜ ᱠᱚ ᱛᱟᱞᱮᱭᱟ᱾ ᱵᱩᱡᱷᱟᱹᱣ? ᱦᱳᱭ᱾ ᱟᱪᱪᱷᱟ, ᱟᱪᱪᱷᱟ, ᱴᱷᱤᱠ ᱜᱮᱭᱟ᱾ ᱟᱢ ᱤᱧᱮᱢ ᱠᱩᱥᱤᱭᱟᱹᱧ ᱠᱟᱱᱟ ᱥᱮ ᱵᱟᱝ? ᱦᱚᱸ᱾ ᱵᱟᱝᱟ᱾ ᱛᱤᱦᱤᱧ ᱡᱩᱫᱤ ᱱᱚᱣᱟ ᱠᱟᱛᱷᱟᱧ ᱞᱟᱹᱭ ᱟᱭᱟ, ᱱᱩᱭ ᱢᱟ ᱡᱚᱛᱚ ᱦᱚᱲ, ᱥᱟᱱᱟᱢ ᱦᱚᱲᱮ ᱵᱟᱲᱟᱭ ᱦᱚᱪᱚ ᱠᱚᱣᱟ ᱟᱨ ᱤᱧ ᱛᱟᱭᱚᱢ ᱛᱮ ᱯᱟᱸᱡᱟᱧᱟ᱾ ᱛᱤᱦᱤᱧ ᱫᱚ ᱵᱟᱹᱧ ᱞᱟᱹᱭᱟ, ᱮᱴᱟᱜ ᱫᱤᱱᱤᱧ ᱞᱟᱹᱭᱟ, ᱛᱤᱦᱤᱧ ᱮᱲᱮ ᱠᱟᱭ ᱜᱮ᱾ ᱵᱟᱝᱟ, ᱵᱟᱝᱟ, ᱛᱤᱦᱤᱧ ᱫᱚ ᱵᱟᱹᱧ ᱮᱲᱮᱭᱟ, ᱥᱟᱹᱨᱤ ᱜᱤᱧ ᱞᱟᱹᱭᱟ, ᱟᱨ ᱵᱟᱠᱷᱟᱱ ᱫᱚ ᱵᱟᱭ ᱵᱩᱡᱷᱟᱹᱣᱤᱧᱟ ᱠᱟᱛᱷᱟ᱾ ᱮᱭᱟ, ᱦᱮᱸ᱾ ᱤᱧ ᱥᱟᱹᱨᱤ ᱜᱤᱧ ᱠᱩᱥᱤᱭᱟᱢ ᱠᱟᱱᱟ᱾ ᱦᱮᱸ, ᱦᱮᱸ᱾ ᱮᱭᱟ, ᱡᱚᱛᱚᱣᱟᱜ ᱮᱢ ᱵᱟᱲᱟᱭ ᱠᱟᱱ ᱫᱚ᱾ ᱮᱱᱠᱷᱟᱱ ᱯᱟᱲᱦᱟᱣ ᱮᱢ ᱵᱟᱲᱟᱭ ᱜᱮᱭᱟ ᱛᱚ, ᱯᱟᱲᱦᱟᱜ? ᱦᱮᱸ? ᱤᱧ? ᱯᱟᱲᱦᱟᱜ ᱠᱚᱦᱚᱸ? ᱵᱟᱝᱟ, ᱵᱟᱹᱧ ᱵᱟᱲᱟᱭᱟ᱾ ᱟᱢᱮᱢ ᱵᱟᱲᱟᱭᱟ? ᱚᱞᱚᱜ ᱯᱟᱲᱦᱟᱜ ᱵᱟᱢ ᱵᱟᱲᱟᱭᱟ? ᱵᱟᱹᱧ ᱵᱟᱲᱟᱭᱟ᱾ ᱮᱭᱟ, ᱚᱠᱟ ᱞᱮᱠᱟ ᱱᱮᱛᱟᱨ ᱠᱚ ᱠᱩᱲᱤ ᱜᱤᱫᱽᱨᱟᱹ ᱚᱞᱚᱜ ᱯᱟᱲᱦᱟᱣ ᱱᱤᱦᱟᱹᱛ ᱪᱮᱫ ᱡᱟᱹᱨᱩᱲ ᱜᱮᱭᱟ᱾ ᱵᱤᱱᱟᱹ ᱚᱞᱚᱜ ᱯᱟᱲᱦᱟᱣ ᱛᱮ ᱫᱩᱱᱤᱭᱟᱹ ᱵᱟᱝ ᱪᱟᱞᱟᱜᱼᱟ᱾ ᱮᱭᱟ, ᱟᱪᱪᱷᱟ, ᱱᱮᱛᱟᱨ ᱫᱚ ᱚᱞᱚᱜ ᱯᱟᱲᱦᱟᱣ ᱛᱮ ᱫᱩᱱᱤᱭᱟᱹ ᱪᱟᱞᱟᱜ ᱠᱟᱱᱟ? ᱮᱱᱟ, ᱱᱮᱛᱟᱨ ᱫᱚ ᱡᱩᱜᱽ ᱠᱚ ᱵᱚᱫᱚᱞ ᱟᱠᱟᱱᱟ᱾ ᱵᱚᱫᱚᱞ ᱟᱠᱟᱱᱟ? ᱛᱚᱵᱮ ᱪᱮᱫ? ᱚᱠᱟ ᱞᱮᱠᱟ? ᱚᱠᱟ ᱞᱮᱠᱟ ᱵᱟᱝ? ᱟᱢ ᱜᱮ ᱱᱟᱦᱟᱜ ᱧᱮᱞ ᱢᱮ᱾ ᱯᱟᱹᱦᱤᱞ ᱫᱚ ᱞᱟᱹᱭᱟᱢ ᱠᱟᱱᱟ, ᱯᱟᱹᱦᱤᱞ ᱫᱚ ᱠᱩᱲᱤ ᱠᱚ ᱞᱟᱛᱟᱨᱚᱜ ᱠᱟᱱ ᱛᱟᱦᱮᱸᱜᱼᱟ᱾ ᱦᱳᱭ᱾ ᱱᱮᱛᱟᱨ ᱫᱚ ᱵᱟᱝᱟ, ᱠᱩᱲᱤ ᱠᱚ ᱪᱮᱛᱟᱱᱚᱜ ᱠᱟᱱᱟ᱾ ᱦᱚᱸ᱾ ᱚᱠᱟ ᱞᱮᱠᱟ? ᱮᱭᱟ, ᱤᱧ ᱢᱟ ᱵᱟᱹᱧ ᱵᱟᱲᱟᱭᱟ ᱚᱱᱠᱟ ᱢᱟ᱾ ᱚᱠᱟ ᱞᱮᱠᱟ? ᱮᱱᱟ, ᱠᱩᱲᱤ ᱠᱚ ᱪᱮᱛᱟᱱᱚᱜ ᱠᱟᱱᱟ᱾ ᱟᱢ ᱜᱮ ᱵᱩᱡᱷᱟᱹᱣ ᱢᱮ, ᱟᱢ ᱜᱮ ᱵᱩᱡᱷᱟᱹᱣ ᱢᱮ, ᱟᱢ ᱡᱩᱫᱤᱢ ᱠᱩᱨᱩᱢᱩᱴᱩ ᱞᱮᱠᱷᱟᱱ ᱟᱢ ᱦᱚᱸᱢ ᱪᱮᱛᱟᱱᱚᱜᱼᱟ᱾ ᱦᱚᱸ᱾ ᱪᱤᱠᱟᱹᱛᱮ? ᱪᱤᱠᱟᱹᱛᱮ ᱵᱟᱢ ᱪᱮᱛᱟᱱᱚᱜᱼᱟ? ᱮᱱᱟ, ᱟᱢ ᱜᱮ ᱵᱩᱡᱷᱟᱹᱣ ᱢᱮ, ᱟᱵᱚᱨᱮᱱ ᱯᱨᱚᱫᱷᱟᱱ ᱢᱚᱱᱛᱨᱤ ᱚᱠᱚᱭ ᱠᱟᱱᱟᱭ? ᱚᱠᱚᱭ ᱠᱟᱱᱟᱭ? ᱢᱳᱫᱤ ᱠᱟᱱᱟᱭ᱾ ᱦᱳᱭ᱾ ᱟᱵᱚᱨᱮᱱ ᱨᱟᱥᱴᱨᱚᱯᱚᱛᱤ ᱚᱠᱚᱭ ᱠᱟᱱᱟᱭ? ᱚᱠᱚᱭ ᱠᱟᱱᱟᱭ? ᱫᱨᱚᱯᱚᱫᱤ ᱢᱩᱨᱢᱩ᱾ ᱦᱚᱸ᱾ ᱯᱨᱚᱫᱷᱟᱱ ᱢᱚᱱᱛᱨᱤ ᱵᱟᱵᱟ ᱦᱚᱲ ᱠᱟᱱᱟᱭ ᱥᱮ ᱟᱭᱳ ᱦᱚᱲ ᱠᱟᱱᱟᱭ? ᱦᱳᱭ, ᱚᱠᱚᱭ ᱠᱟᱱᱟᱭ? ᱵᱟᱹᱧ ᱵᱟᱲᱟᱭᱟ ᱚᱱᱟ ᱫᱚ᱾ ᱵᱟᱵᱟ ᱦᱚᱲ᱾ ᱵᱟᱵᱟ ᱦᱚᱲ ᱠᱟᱱᱟᱭ? ᱫᱨᱚᱯᱚᱫᱤ ᱢᱩᱨᱢᱩ ᱟᱭᱳ ᱦᱚᱲ ᱠᱟᱱᱟᱭ ᱥᱮ ᱵᱟᱵᱟ ᱦᱚᱲ ᱠᱟᱱᱟᱭ? ᱦᱳᱭ, ᱟᱭᱳ ᱦᱚᱲ ᱠᱟᱱᱟᱭ᱾ ᱟᱭᱳ ᱦᱚᱲ ᱠᱟᱱᱟᱭ? ᱦᱳᱭ᱾ ᱩᱱᱠᱤᱱᱟᱜ ᱥᱤᱴ, ᱩᱱᱠᱤᱱᱟᱜ ᱯᱚᱫ ᱚᱠᱚᱭᱴᱟᱜ ᱪᱮᱛᱟᱱ ᱛᱟᱹᱠᱤᱱᱟ? ᱚᱠᱚᱭᱴᱟᱜ ᱪᱮᱛᱟᱱ ᱛᱟᱹᱠᱤᱱᱟ? ᱟᱭᱳ ᱦᱚᱲ᱾ ᱟᱭᱳ ᱦᱚᱲ᱾ ᱦᱳᱭ᱾ ᱢᱳᱫᱤ ᱦᱟᱲᱟᱢ ᱟᱭᱳ ᱴᱷᱮᱱᱮ ᱛᱮᱱ ᱦᱚᱪᱚ ᱟᱠᱟᱱᱟ ᱥᱮ ᱵᱟᱝᱟ? ᱚ᱾ ᱛᱮᱱ ᱦᱚᱪᱚ ᱟᱠᱟᱱᱟ ᱥᱮ ᱵᱟᱝᱟ? ᱦᱳᱭ᱾ ᱛᱚᱵᱮ ᱱᱮᱛᱟᱨ ᱟᱭᱳ ᱴᱷᱮᱱ ᱫᱚ ᱟᱞᱚᱢ ᱯᱷᱩᱴᱟᱹᱱᱤ ᱵᱟᱲᱟᱭ ᱞᱮᱠᱷᱟᱱ ᱛᱮᱱ ᱜᱚᱡ ᱢᱮᱭᱟ᱾ ᱦᱳᱭ᱾ ᱱᱮᱛᱟᱨ ᱵᱟᱵᱟ ᱦᱚᱲ ᱡᱟᱦᱟᱸ ᱛᱤᱱᱟᱹᱜ ᱮᱠᱡᱟᱢ ᱵᱟᱢ ᱯᱟᱥᱚᱜᱼᱟ, ᱡᱟᱦᱟᱸ ᱛᱤᱱᱟᱹᱜ ᱫᱤᱱ ᱨᱟᱛ ᱴᱤᱭᱩᱥᱚᱱ ᱯᱟᱲᱦᱟᱣ ᱢᱮ ᱞᱮᱠᱷᱟᱱ ᱯᱟᱥ ᱜᱮ ᱵᱟᱢ ᱯᱟᱥᱚᱜᱼᱟ᱾ ᱟᱨ ᱟᱭᱳ ᱦᱚᱲ ᱠᱩᱲᱤ ᱜᱤᱫᱽᱨᱟᱹ ᱡᱟᱦᱟᱸ ᱛᱤᱱᱟᱹᱜ ᱵᱟᱭ ᱮᱠᱡᱟᱢ ᱦᱚᱱᱛᱮ ᱨᱮ ᱡᱟᱦᱟᱱᱤᱡ ᱥᱟᱞᱟᱜ ᱫᱩ ᱡᱟᱢᱟ ᱮᱱᱦᱚᱸ ᱯᱟᱥ᱾ ᱟᱫᱚ ᱟᱢ ᱫᱚᱢ ᱛᱮᱱ ᱦᱚᱪᱚ᱾ ᱟᱪᱪᱷᱟ, ᱴᱷᱤᱠ ᱜᱮᱭᱟ, ᱵᱮᱥ ᱜᱮᱭᱟᱢ? ᱛᱚ ᱴᱷᱤᱠ ᱜᱮᱭᱟ, ᱱᱚᱜᱼᱚᱭ ᱟᱞᱟᱝ ᱢᱟ ᱞᱟᱝ ᱧᱟᱯᱟᱢ ᱠᱟᱱᱟ, ᱦᱳᱭ᱾ ᱚᱠᱟᱨᱮ? ᱟᱨᱦᱚᱸ ᱫᱟᱨᱟᱭ ᱫᱚᱢ ᱞᱟᱝ ᱧᱟᱯᱟᱢᱟ ᱥᱮ? ᱫᱟᱨᱟᱭ ᱫᱚᱢ? ᱦᱚᱸ, ᱦᱚᱸ᱾ ᱱᱚᱰᱮ ᱜᱮ? ᱦᱚᱸ, ᱦᱚᱸ, ᱱᱚᱰᱮ ᱜᱮ᱾ ᱴᱷᱤᱠ ᱜᱮᱭᱟ ᱛᱚᱵᱮ᱾ ᱦᱚᱸ᱾ ᱛᱮᱦᱮᱧ ᱫᱚ ᱤᱱᱠᱟ ᱜᱮ᱾ ᱦᱚᱸ, ᱦᱚᱸ᱾ ᱤᱧ ᱫᱩᱧ ᱢᱟᱲᱟᱝ ᱞᱮᱱ ᱜᱮ᱾ ᱦᱳᱭ, ᱵᱟᱭ ᱵᱟᱭ᱾ ᱵᱟᱭ ᱵᱟᱭ᱾ ᱦᱚᱸ, ᱦᱚᱸ᱾ ᱵᱟᱭ᱾ ᱵᱟᱭ ᱵᱟᱭ᱾ ᱵᱟᱭ᱾ ᱵᱟᱭ ᱵᱟᱭ᱾ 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 ᱥᱟᱞᱟ᱾ ᱮᱸᱜᱟᱛ ᱛᱮᱱᱟᱜ ᱜᱮ᱾ ᱰᱮ ᱠᱩᱲᱤ ᱜᱤᱫᱽᱨᱟᱹ ᱧᱟᱢ ᱠᱮᱫᱟ, ᱧᱟᱢ ᱮᱢ᱾ ᱱᱩᱭ ᱜᱤᱧ ᱵᱟᱹᱦᱩᱭᱟ, ᱦᱳᱭ᱾ ᱟᱪᱪᱷᱟ, ᱴᱷᱤᱠ ᱜᱮᱭᱟ᱾ ᱱᱤᱛᱚᱜ ᱢᱟ 1ᱴᱟ ᱜᱟᱱ ᱦᱟᱸᱜ ᱵᱟᱡᱟᱜ ᱠᱟᱱᱟ, ᱮᱸᱜᱟᱢ ᱮᱢ᱾ 1ᱴᱟ ᱜᱟᱱ ᱵᱟᱡᱟᱜ ᱠᱟᱱᱟ ᱱᱟᱦᱟᱜ, ᱟᱨᱦᱚᱸ ᱱᱟᱦᱟᱜ 2ᱴᱟ ᱠᱷᱚᱱ ᱱᱟᱦᱟᱜ ᱟᱨᱦᱚᱸ ᱠᱟᱹᱴᱤᱡ ᱠᱟᱹᱴᱤᱡ ᱜᱤᱫᱽᱨᱟᱹ ᱠᱚ ᱥᱮᱬᱟ ᱟᱠᱚ ᱦᱩᱭᱩᱜ ᱛᱤᱧᱟᱹ᱾ ᱟᱪᱪᱷᱟ, 1 ᱜᱷᱚᱱᱴᱟ ᱜᱟᱱᱤᱧ ᱡᱤᱨᱟᱹᱣ ᱮᱱᱟ, ᱛᱟᱭᱚᱢ ᱟᱨᱦᱚᱸᱧ ᱥᱮᱬᱟ ᱟᱠᱚᱣᱟ᱾ ᱟᱪᱪᱷᱟ, ᱚᱠᱚ ᱛᱚᱨᱟᱧ ᱪᱟᱞᱟᱣ ᱞᱮᱱ ᱜᱮ, ᱦᱳᱭ᱾